ᱦᱚᱯᱚᱱ ᱵᱟᱹᱵᱩ, ᱚᱠᱟᱭᱮᱱᱟᱢ? ᱢᱤᱱᱟᱹᱧ ᱜᱮᱭᱟ ᱭᱳ᱾ ᱚᱲᱟᱜ ᱨᱮᱜᱮ ᱥᱮ? ᱦᱳᱭ᱾ ᱫᱮᱥᱮ ᱡᱷᱚᱞᱟ ᱤᱧᱟᱹ ᱡᱷᱚᱞᱟ᱾ ᱤᱧ ᱪᱟᱞᱟᱜ ᱠᱟᱱᱟᱧ ᱵᱷᱟᱸᱰᱟᱱ ᱚᱲᱟᱜ, ᱦᱳᱭ ᱥᱮ? ᱥᱮ ᱮᱢᱟᱭ ᱢᱮ ᱡᱷᱚᱞᱟ᱾ ᱚᱠᱟ ᱨᱮᱪᱚ ᱢᱮᱱᱟᱜᱼᱟ? ᱦᱟᱯᱮ, ᱱᱚᱜᱼᱚᱭ ᱱᱚᱰᱮ ᱛᱚ ᱫᱚᱦᱚ ᱟᱠᱟᱫᱟᱹᱧ᱾ ᱦᱮᱸ, ᱮ ᱜᱚ, ᱡᱷᱚᱞᱟ ᱚᱠᱟ? ᱦᱟᱯᱮ, ᱧᱟᱢᱮᱭᱟᱹᱧ ᱜᱚ, ᱦᱮᱸ᱾ ᱦᱮᱸ, ᱚᱱᱟ ᱚᱠᱟ ᱨᱮᱪᱚ ᱢᱮᱱᱟᱜᱼᱟ? ᱚᱠᱟ ᱨᱮᱪᱚ ᱢᱮᱱᱟᱜᱼᱟ? ᱵᱟ, ᱱᱚᱰᱮᱧ ᱫᱚᱦᱚ ᱟᱠᱟᱫ, ᱵᱟ, ᱢᱮᱛᱟᱢ ᱠᱟᱱ ᱫᱚᱧ ᱮᱢᱟᱭ ᱢᱮ᱾ ᱟᱭᱳ ᱜᱮ ᱯᱮᱠ ᱠᱟᱛᱮ ᱜᱮ᱾ ᱟᱨ ᱚᱠᱟᱛᱮ ᱥᱮᱱᱚᱜᱼᱟᱭ? ᱮᱭ, ᱵᱷᱟᱸᱰᱟᱱ ᱚᱲᱟᱜ ᱪᱟᱞᱟᱜ ᱟᱭ ᱟᱫᱚ᱾ ᱮᱠᱞᱟ ᱜᱮ? ᱮᱠᱞᱟ ᱜᱮ, ᱚᱱᱟ ᱜᱮᱛᱚ ᱟᱢ ᱦᱚᱸ ᱵᱟᱭ ᱤᱫᱤᱭᱮᱫ ᱢᱮᱭᱟ, ᱟᱞᱟᱝ ᱦᱚᱸ ᱵᱟᱭ ᱢᱮᱛᱟ ᱞᱟᱝ ᱠᱟᱱᱟ ᱮᱠᱞᱟ ᱜᱮ ᱪᱟᱞᱟᱜᱼᱟᱭ᱾ ᱟᱫᱚ ᱪᱟᱞᱟᱣ ᱦᱚᱪᱚᱱᱟ, ᱟᱞᱟᱝ ᱚᱲᱟᱜ ᱨᱮᱞᱟᱝ ᱛᱟᱦᱮᱱᱟ, ᱚᱲᱟᱜ ᱞᱟᱝ ᱦᱚᱨᱚᱭᱟ᱾ ᱦᱳᱭ᱾ ᱦᱮᱸ ᱥᱮ? ᱟᱨ ᱥᱮᱱᱚᱜ ᱠᱟᱱ ᱠᱷᱟᱱ ᱟᱭᱳ ᱨᱮᱦᱚᱸᱭ ᱥᱮᱱᱚᱜ ᱢᱟ᱾ ᱟᱭᱳ ᱦᱚᱸᱭ ᱥᱮᱱᱚᱜ ᱢᱟ᱾ ᱦᱳᱭ᱾ ᱦᱳᱭ, ᱥᱮᱱ ᱦᱚᱪᱚᱣᱟᱱᱮ ᱟᱡ ᱜᱮ ᱛᱚᱵᱮ᱾ ᱦᱳᱭ, ᱛᱚᱵᱮ ᱟᱭᱳ᱾ ᱦᱳᱭ᱾ ᱦᱳᱭ, ᱵᱟᱠᱷᱟᱱ ᱛᱚᱵᱮ ᱡᱷᱚᱞᱟ ᱛᱚᱵᱮ᱾ ᱞᱤᱴᱟᱹ ᱵᱟᱹᱵᱩ, ᱛᱚᱵᱮ ᱡᱮᱛᱮ ᱰᱟᱝᱨᱤ ᱠᱚ ᱠᱷᱟᱹᱲ ᱠᱟᱭ ᱯᱮ, ᱦᱮᱸ ᱥᱮ? ᱦᱳᱭ, ᱭᱳ᱾ ᱦᱳᱭ, ᱦᱳᱭ, ᱦᱳᱭ᱾ ᱴᱷᱤᱠ ᱛᱚᱵᱮ, ᱟᱫᱚ ᱭᱳ, ᱪᱟᱞᱟᱜ ᱠᱟᱱᱟᱢ, ᱪᱟᱞᱟᱜ ᱠᱟᱱᱟᱢ, ᱟᱫᱚ ᱰᱷᱮᱨ ᱦᱟᱺᱰᱤ ᱠᱚᱫᱚ ᱟᱞᱚᱢ ᱧᱩᱭᱟ ᱭᱳ᱾ ᱵᱟᱝ ᱜᱮ, ᱵᱟᱝ ᱜᱮ᱾ ᱦᱮᱸ, ᱵᱟᱠᱷᱟᱱ ᱫᱚ ᱵᱩᱞᱩᱜᱼᱟ ᱭᱳ᱾ ᱦᱮᱸ, ᱡᱷᱚᱞᱟ ᱠᱚᱨᱮ ᱡᱚᱛᱚᱣᱟᱜ ᱢᱮᱱᱟᱜᱼᱟ ᱛᱚ? ᱢᱟᱥᱮ᱾ ᱞᱩᱜᱽᱲᱤ ᱠᱚ᱾ ᱞᱩᱜᱽᱲᱤ ᱠᱚ ᱯᱟᱪᱷᱮ ᱪᱮᱫ ᱠᱚ ᱤᱭᱟᱹ ᱠᱟᱱᱟ, ᱦᱳᱭ᱾ ᱦᱳᱭ, ᱡᱚᱛᱚ᱾ ᱱᱚᱰᱮ ᱜᱮ ᱥᱩᱭᱮᱴᱟᱨ ᱠᱚ ᱢᱮᱱᱟᱜᱼᱟ, ᱨᱟᱵᱟᱝ, ᱟᱹᱰᱤ ᱡᱳᱨ ᱨᱟᱵᱟᱝ ᱠᱟᱱᱟ᱾ ᱯᱟᱹᱨᱣᱟᱹ ᱫᱚ ᱧᱩ ᱠᱟᱜ ᱢᱮ ᱭᱳ, ᱞᱮᱠᱤᱱ ᱦᱟᱺᱰᱤ ᱫᱚ ᱟᱞᱚᱢ ᱧᱩᱭᱟ, ᱯᱩᱨᱟᱹ ᱨᱟᱵᱟᱝ ᱠᱟᱱᱟ᱾ ᱟᱪᱪᱷᱟ, ᱴᱷᱤᱠ ᱜᱮ, ᱦᱳᱭ᱾ ᱦᱳᱭ, ᱢᱟ ᱛᱚᱵᱮ ᱭᱳ᱾ ᱦᱳᱭ, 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 ᱦᱳᱭ᱾ ᱟᱨ ᱨᱩᱣᱟᱹᱲ ᱢᱮ᱾ ᱟᱞᱚᱢ ᱦᱟᱱᱛᱮ ᱱᱟᱛᱮ ᱪᱟᱞᱟᱜ ᱢᱮ, ᱦᱳᱭ, ᱟᱨ ᱥᱤᱢ ᱠᱚ ᱢᱮᱨᱚᱢ ᱠᱚ ᱠᱷᱟᱹᱲ ᱠᱟᱭ ᱯᱮ ᱚᱲᱟᱜ ᱨᱮᱜᱮ᱾ ᱦᱳᱭ, ᱦᱳᱭ, ᱠᱷᱟᱹᱲ ᱠᱟᱠᱚᱣᱟᱹᱧ᱾ ᱪᱟᱞᱟᱣ ᱱᱤᱛᱚᱜ ᱦᱚᱸ ᱚᱲᱟᱜ ᱨᱮᱜᱮ ᱵᱟᱭ ᱛᱟᱦᱮᱱᱟ ᱱᱩᱭ ᱢᱟ᱾ ᱞᱟᱦᱟᱭᱮᱱ᱾ ᱟᱨ ᱦᱟᱱᱦᱟᱨᱤᱧ ᱵᱩᱲᱦᱤ ᱪᱟᱞᱟᱣ ᱟᱠᱟᱱᱟᱭ ᱵᱷᱟᱸᱰᱟᱱ ᱚᱲᱟᱜ, ᱩᱱᱤ ᱦᱚᱸ ᱩᱱᱤ ᱵᱟᱭ ᱦᱮᱡ ᱟᱠᱟᱱᱟ᱾ ᱵᱟᱝ ᱫᱚ ᱫᱟᱠᱟ ᱩᱛᱩᱧ ᱧᱮᱞᱟ, ᱵᱟᱝ ᱫᱚᱧ ᱡᱚᱜ ᱨᱟᱪᱟᱭᱟ, ᱵᱟᱝ ᱫᱚ ᱰᱟᱹᱝᱨᱤ ᱢᱮᱨᱚᱢᱤᱧ ᱧᱮᱞ ᱠᱚᱣᱟ᱾ ᱠᱷᱟᱹᱞᱤ ᱟᱸᱫᱟᱜ ᱪᱟᱵᱟᱭᱮᱱᱟᱹᱧ, ᱚᱠᱟᱧ ᱪᱤᱠᱟᱹᱭᱟ? ᱵᱟᱝ ᱫᱚ ᱞᱩᱜᱽᱲᱤ ᱠᱚᱦᱚᱸ ᱵᱟᱹᱧ ᱥᱟᱯᱷᱟ ᱟᱠᱟᱫᱼᱟ᱾ ᱠᱷᱟᱹᱞᱤ ᱱᱟᱣᱟ ᱠᱚ ᱪᱮᱫ ᱠᱚ ᱥᱩᱭᱮᱴᱟᱨ ᱠᱚ ᱡᱚᱛᱚ ᱱᱟᱦᱟᱜ ᱪᱟᱯᱟᱫ ᱵᱟᱹᱜᱤ ᱦᱚᱴᱚᱣᱟᱫᱼᱟ᱾ ᱟᱨ ᱩᱴᱷᱟᱹᱣ ᱮᱱᱟ᱾ ᱦᱤᱡᱩᱜ ᱢᱟᱭ ᱦᱟᱯᱮ᱾ ᱵᱮᱥ ᱫᱷᱟᱨᱟ᱾ ᱤᱧ ᱱᱮᱭᱟᱣ ᱦᱚᱪᱚ ᱠᱤᱱᱤᱧ ᱮᱸᱜᱟ ᱦᱚᱯᱚᱱ᱾ ᱤᱧ ᱱᱮᱭᱟᱣ ᱠᱤᱱᱟᱹᱧ᱾ ᱮ ᱦᱚᱯᱚᱱ ᱵᱟᱹᱵᱩ, ᱚᱠᱟᱭᱮᱱᱟᱢ? ᱮ ᱵᱟᱹᱵᱩ᱾ ᱟᱨᱮ ᱱᱩᱭ ᱰᱷᱟᱺᱜᱤ ᱵᱟᱹᱦᱩ, ᱚᱸᱰᱮ ᱨᱮᱜᱮ ᱢᱮᱛᱟᱭ ᱠᱟᱱᱟ, "ᱵᱟᱢ ᱪᱟᱞᱟᱜ ᱢᱮ, ᱟᱭᱳ, ᱛᱟᱦᱮᱱ ᱯᱮ, ᱵᱟᱥᱟ ᱯᱮ, ᱛᱤᱥ ᱫᱚ ᱵᱟᱝ, ᱤᱧ ᱫᱚ ᱵᱟᱹᱧ ᱪᱟᱞᱟᱜ, ᱟᱹᱜᱩᱭᱟ, ᱚᱱᱟ ᱥᱤᱢ ᱠᱚ ᱢᱮᱨᱚᱢ ᱠᱚ ᱚᱠᱚᱭ ᱧᱮᱞᱮᱭᱟ, ᱦᱩᱲᱩ ᱠᱚ ᱵᱟᱠᱚ ᱦᱮᱲᱦᱮᱫ ᱫᱟᱲᱮᱭᱟᱜ ᱠᱟᱱᱟ, ᱤᱧ ᱫᱚ ᱟᱹᱜᱩᱭᱟ᱾" ᱚᱠᱟᱭᱮᱱᱟ ᱡᱷᱚᱞᱟ ᱛᱟᱢ? ᱚᱠᱟᱭᱮᱱᱟ ᱜᱳ? ᱦᱳᱭ᱾ ᱡᱷᱚᱞᱟ᱾ ᱦᱮᱸ, ᱱᱤᱛᱚᱜ ᱮᱱᱟᱝ ᱪᱤᱭᱚ᱾ ᱦᱳᱭ᱾ ᱟᱨ ᱩᱱᱟᱹᱜ ᱧᱤᱫᱟᱹ? ᱧᱤᱫᱟᱹ ᱵᱟᱠᱷᱟᱱ ᱫᱚ ᱪᱮᱫ? ᱦᱮᱸ᱾ ᱱᱩᱭ ᱠᱟᱹᱴᱤᱡ ᱱᱩᱭ ᱞᱮᱱᱟᱭ, ᱵᱩᱞ ᱞᱮᱱᱟᱭ, ᱚᱱᱟ ᱠᱷᱟᱹᱛᱤᱨ ᱛᱮ ᱵᱟᱭ ᱥᱟᱢᱴᱟᱣ ᱫᱟᱲᱮ ᱞᱮᱱᱟ, ᱚᱱᱟᱛᱮ ᱦᱮᱡ ᱞᱮᱱᱟᱭ᱾ ᱮᱭ ᱫᱚᱭᱚ, ᱥᱚᱠᱛᱚ ᱧᱩ ᱠᱟᱜᱼᱟ᱾ ᱠᱟᱹᱡ ᱫᱷᱟᱨᱟ ᱧᱩ ᱟᱠᱟᱱᱟ᱾ ᱠᱟᱹᱡ ᱫᱷᱟᱨᱟ? ᱦᱳᱭ᱾ ᱦᱮᱸ᱾ ᱪᱮᱫ ᱦᱚᱯᱚᱱ ᱢᱮ ᱢᱮᱱ ᱠᱮᱜᱼᱟᱭ ᱮᱨᱟ, ᱚᱱᱟ ᱵᱤᱱ ᱧᱩᱭᱟ ᱢᱮᱱᱛᱮ ᱭᱳ, ᱟᱨ ᱦᱚᱸ ᱪᱮᱫ ᱜᱮᱭᱟ? ᱠᱟᱹᱡ ᱫᱷᱟᱨᱟ ᱱᱩᱭ ᱞᱮᱱᱟ, ᱚᱱᱟ ᱤᱭᱟᱹ ᱵᱟᱹᱦᱩ ᱛᱟᱦᱮᱸ ᱞᱮᱱᱟ ᱥᱮ, ᱚᱱᱟ ᱢᱮᱛᱟᱭ, "ᱮ ᱢᱟᱨᱟᱝ ᱟᱭᱳ, ᱠᱟᱹᱡ ᱫᱷᱟᱨᱟ ᱱᱩᱭ ᱢᱮ", ᱛᱚ ᱚᱱᱟ ᱦᱚᱸ ᱠᱟᱛᱷᱟ ᱵᱟᱝ ᱪᱮᱫᱟᱜ ᱵᱤᱱ ᱧᱩ ᱠᱮᱫᱟ ᱭᱳ? ᱵᱟᱹᱧ ᱧᱩᱭᱟ ᱢᱮᱱᱛᱮ ᱵᱟᱹᱵᱤᱱ ᱢᱮᱛᱟᱫ ᱠᱚᱣᱟ? ᱢᱮᱛᱟᱫ ᱠᱚᱣᱟ, ᱤᱱᱟᱹ ᱱᱤᱛᱚᱜ ᱫᱚ ᱜᱤᱛᱤᱡᱟᱭ, ᱚᱠᱟᱨᱮ ᱯᱟᱨᱠᱚᱢ ᱠᱚ ᱵᱤᱞ ᱯᱮ, ᱛᱚᱵᱮ ᱤᱧ ᱫᱚ ᱵᱩᱞ ᱟᱠᱟᱱᱟᱹᱧ, ᱫᱟᱠᱟ ᱦᱚᱸ ᱵᱟᱹᱧ ᱡᱚᱢᱮᱜᱼᱟ ᱛᱮᱦᱮᱧ ᱫᱚ᱾ ᱦᱮᱸ, ᱦᱮᱸ, ᱥᱮᱴᱮᱨ ᱮᱱᱟ᱾ ᱦᱳᱭ, ᱵᱟᱹᱵᱩ᱾ ᱦᱮᱸ, ᱛᱚᱵᱮ ᱪᱮᱫ ᱞᱮᱠᱟ ᱭᱳ, ᱯᱩᱨᱟᱹ ᱵᱮᱥ? ᱦᱮᱸ ᱭᱳ, ᱥᱮᱴᱮᱨ ᱮᱱᱟᱢ᱾ ᱦᱮᱸ, ᱥᱮᱴᱮᱨ ᱮᱱᱟ᱾ ᱪᱤᱠᱟᱹᱭᱮᱱᱟ ᱭᱳ? ᱵᱟᱹᱦᱩ ᱢᱟ ᱡᱚᱜ ᱨᱟᱪᱟ ᱢᱟ ᱟᱹᱰᱤ ᱡᱚᱛᱚᱣᱟᱜ ᱠᱟᱹᱢᱤ ᱠᱟᱫᱟ᱾ ᱟᱨ ᱱᱚᱜᱼᱚᱭ ᱱᱚᱣᱟ ᱠᱚ ᱡᱚᱜ ᱵᱟᱲᱟ ᱠᱟᱫᱟ, ᱪᱤᱠᱟᱹᱭᱮᱱᱟ? ᱮᱭᱟ, ᱰᱟᱝᱨᱤ ᱠᱚᱫᱚ? ᱰᱟᱝᱨᱤ ᱠᱚ? ᱦᱳᱭ᱾ ᱮ ᱜᱳ, ᱰᱟᱝᱨᱤ ᱠᱚᱫᱚ ᱵᱟᱭ ᱟᱠᱟᱫ ᱠᱚᱣᱟ ᱥᱮ? ᱰᱟᱝᱨᱤ ᱠᱚᱫᱚ ᱠᱷᱟᱹᱲ ᱟᱠᱟᱫ ᱠᱚᱣᱟ᱾ ᱠᱷᱟᱹᱲ ᱟᱠᱟᱫ ᱠᱚᱣᱟ᱾ ᱟᱨ ᱢᱮᱨᱚᱢ ᱦᱚᱸ? ᱢᱮᱨᱚᱢ ᱦᱚᱸ᱾ ᱢᱮᱨᱚᱢ ᱠᱚᱫᱚ ᱛᱚᱞ ᱟᱠᱟᱫ ᱠᱚᱣᱟ᱾ ᱚ, ᱟᱨ ᱩᱱᱤ ᱥᱤᱢ ᱢᱤᱫᱴᱤᱡ ᱵᱟᱭ ᱧᱮᱞ ᱟᱠᱟᱱᱟ, ᱚᱸᱰᱮ ᱛᱟᱦᱮᱸ ᱞᱮᱱᱟ, ᱤᱭᱟᱹ ᱠᱚᱪᱟ ᱨᱮ ᱢᱤᱫᱴᱤᱡ ᱥᱤᱢ᱾ ᱦᱮᱸᱫᱮ ᱥᱤᱢ᱾ ᱮ ᱜᱳ, ᱥᱤᱢ ᱛᱟᱦᱮᱸ ᱞᱮᱱᱟ᱾ ᱚᱠᱟᱨᱮᱱ ᱰᱟᱝᱨᱤ ᱛᱟᱦᱮᱸ ᱠᱟᱱᱟ ᱥᱤᱢ ᱢᱟ? ᱦᱮᱸ? ᱟᱯᱮ ᱫᱚ ᱚᱲᱟᱜ ᱨᱮᱜᱮ ᱛᱟᱦᱮᱸ ᱠᱟᱛᱮ ᱪᱮᱫ ᱯᱮ ᱠᱟᱹᱢᱤ ᱠᱟᱱᱟ? ᱟᱯᱮ ᱫᱚ ᱵᱟᱯᱮ ᱵᱟᱲᱟᱭ ᱜᱮ ᱛᱟᱦᱮᱸ ᱯᱮ, ᱦᱳᱭ ᱥᱮ? ᱢᱮᱨᱚᱢ ᱠᱚ ᱟᱨ ᱚᱱᱛᱮ ᱫᱟᱠᱟᱭ ᱩᱛᱩᱭ ᱤᱧ ᱢᱟ, ᱟᱨᱚ ᱥᱤᱢ ᱢᱟ ᱯᱟᱨᱟᱱᱰᱟ ᱨᱮᱜᱮ ᱢᱮᱛᱟᱭ ᱠᱷᱟᱱ ᱵᱟᱹᱦᱩ ᱟᱹᱱᱤᱭᱟᱭᱟ, ᱵᱟᱹᱦᱩ ᱟᱨ ᱟᱢ ᱦᱚᱸ ᱟᱢ ᱵᱟᱢ ᱛᱟᱦᱮᱱᱟ, ᱦᱟᱱᱛᱮᱢ ᱪᱟᱞᱟᱜᱼᱟ, ᱱᱟᱛᱮᱢ ᱪᱟᱞᱟᱜᱼᱟ᱾ ᱦᱮᱸ? ᱩᱱᱤ ᱢᱟᱹᱡᱷᱤ ᱟᱹᱜᱩ ᱠᱟᱛᱮ ᱟᱢ ᱯᱩᱨᱟᱹ ᱵᱚᱫᱚᱞ ᱪᱟᱵᱟᱭᱮᱱᱟᱢ᱾ ᱦᱮᱸ, ᱩᱱᱤ ᱰᱷᱟᱹᱜᱤ ᱢᱟᱹᱡᱷᱤ᱾ ᱵᱟᱝ ᱟᱭᱳ, ᱚᱱᱠᱟ ᱠᱟᱛᱷᱟ ᱟᱞᱚᱢ ᱢᱮᱛᱟᱹᱧᱟ ᱟᱭᱳ᱾ ᱦᱮᱸ? ᱵᱟᱝ ᱟᱭᱳ, ᱤᱧ ᱫᱚ ᱵᱟᱹᱧ ᱛᱟᱦᱮᱱᱟ ᱚᱱᱟ ᱚᱲᱟᱜ ᱨᱮ᱾ ᱤᱧ ᱫᱩᱠ ᱠᱟᱛᱮ ᱚᱲᱟᱜ ᱫᱩᱣᱟᱹᱨ ᱠᱚ ᱵᱮᱱᱟᱣ ᱟᱠᱟᱱᱟ, ᱟᱢ ᱵᱟᱵᱟ ᱛᱟᱦᱮᱸ ᱞᱮᱱᱟ ᱮᱱᱠᱷᱟᱱ ᱫᱚ᱾ ᱦᱮᱸ? ᱟᱨ ᱱᱤᱛᱚᱜ ᱦᱚᱸ ᱵᱟᱠᱷᱟᱱ ᱫᱚ ᱚᱱᱠᱟ ᱮ ᱜᱳ, ᱤᱧ ᱫᱚ ᱪᱮᱫ ᱞᱮᱠᱟ ᱛᱟᱦᱮᱱᱟ? ᱵᱟᱝ, ᱚᱱᱠᱟᱱ ᱠᱟᱛᱷᱟ ᱫᱚ ᱟᱞᱚᱢ ᱢᱮᱱᱟ ᱭᱳ᱾ ᱱᱩᱭ ᱵᱮᱥ ᱵᱟᱹᱦᱩ ᱠᱟᱱᱟᱭ, ᱱᱩᱭ ᱫᱚ ᱵᱮᱥ ᱵᱟᱹᱦᱩ ᱠᱟᱱᱟᱭ᱾ ᱡᱚᱛᱚᱣᱟᱜ ᱫᱚ ᱠᱟᱹᱢᱤᱭᱟᱭ᱾ ᱵᱟᱝ, ᱱᱩᱭ ᱫᱚ ᱵᱮᱥ ᱵᱟᱹᱦᱩ ᱠᱟᱱᱟᱭ, ᱡᱚᱛᱚᱣᱟᱜ ᱫᱚ ᱠᱟᱹᱢᱤᱭᱟᱭ᱾ ᱢᱟᱱᱮ ᱥᱤᱢ ᱵᱟᱹᱞᱤᱧ ᱧᱮᱞ ᱞᱮᱫᱮᱭᱟ ᱟᱹᱞᱤᱧᱟᱜ, ᱪᱮᱫ ᱤᱧ ᱢᱮᱱᱟ, ᱠᱟᱹᱡ ᱤᱭᱟᱹ ᱞᱤᱧ ᱛᱟᱦᱮᱸ ᱞᱮᱱᱟ ᱦᱟᱱᱛᱮ ᱱᱟᱛᱮ᱾ ᱦᱟᱱᱛᱮ ᱱᱟᱛᱮ ᱟᱹᱰᱤ ᱠᱚᱥᱴᱚ ᱛᱮ ᱥᱤᱢ ᱠᱚ ᱟᱨ ᱠᱚ ᱢᱮᱨᱚᱢ ᱠᱚ᱾ ᱪᱮᱫ? ᱥᱤᱢ ᱢᱤᱫᱴᱮᱡ ᱚᱠᱟᱭᱮᱱᱟ ᱟᱡ ᱡᱟᱱᱟ, ᱟᱢ ᱫᱚ ᱵᱟᱢ ᱴᱷᱤᱠᱟᱹᱜ ᱠᱟᱱᱟ ᱚᱠᱟᱨᱮ ᱢᱮᱱᱟᱭᱟ ᱥᱤᱢ? ᱵᱟᱹᱧ ᱴᱷᱤᱠᱟᱹᱭᱟ, ᱪᱤᱠᱟᱹᱭᱟᱢ, ᱚᱱᱮ ᱚᱱᱠᱟ ᱠᱟᱹᱡ ᱦᱟᱱᱛᱮ ᱪᱮᱫ ᱠᱟᱹᱢᱤ ᱯᱟᱲᱟᱣ ᱮᱱᱟ ᱥᱮ ᱟᱹᱰᱤ ᱡᱳᱨ ᱵᱟᱹᱧ ᱴᱷᱤᱠᱟᱹ ᱫᱟᱲᱮᱭᱟᱜᱼᱟ᱾ ᱚᱱᱟ ᱥᱤᱢ ᱟᱹᱜᱩᱭ ᱞᱮᱱᱟ ᱚᱱᱛᱮ ᱤᱭᱟᱹ ᱠᱚ ᱵᱟᱝ ᱮᱢᱟ ᱠᱟᱱᱟ, ᱤᱭᱟᱹ ᱟᱯᱮ ᱫᱟᱹᱭ ᱛᱤᱠᱤᱱ ᱮᱢᱟᱭ ᱠᱟᱱᱟ ᱥᱤᱢ᱾ ᱟᱪᱪᱷᱟ, ᱴᱷᱤᱠ ᱜᱮᱭᱟ, ᱮᱴᱟᱜ ᱵᱚ ᱟᱹᱜᱩ ᱠᱚᱣᱟ, ᱮᱴᱟᱜ ᱵᱚ ᱟᱹᱜᱩ ᱠᱚᱣᱟ᱾ ᱚᱱᱠᱟ ᱫᱚ ᱵᱤᱧ ᱟᱯᱮ ᱫᱚ ᱢᱮᱱᱟᱭᱟ ᱚᱱᱠᱟᱱ ᱠᱚ ᱤᱭᱟᱹ ᱫᱚ, ᱤᱧ ᱫᱚ ᱵᱟᱹᱧ ᱛᱟᱦᱮᱱᱟ ᱟᱯᱮ ᱥᱟᱞᱟᱜ ᱫᱚ, ᱤᱧ ᱪᱟᱞᱟᱜ ᱠᱟᱱᱟ, ᱩᱴᱷᱟᱹᱜ ᱠᱟᱱᱟ᱾ ᱪᱮᱫ ᱠᱟᱛᱷᱟᱢ ᱞᱟᱹᱭᱮᱫᱼᱟ ᱟᱢ ᱫᱚ? ᱪᱮᱫ ᱠᱟᱛᱷᱟ ᱫᱚ ᱵᱟᱝ ᱠᱟᱱᱟ, ᱤᱧ ᱫᱚ ᱪᱟᱞᱟᱜ ᱟᱹᱧ, ᱱᱚᱰᱮ ᱫᱚ ᱵᱟᱹᱧ ᱛᱟᱦᱮᱱᱟ᱾ ᱵᱟᱝᱟ, ᱚᱱᱠᱟᱱ ᱠᱟᱛᱷᱟ ᱪᱮᱫᱟᱜ ᱮᱢ ᱞᱟᱹᱭᱟ? ᱪᱤᱠᱟ ᱜᱮ ᱵᱟᱹᱦᱩ ᱠᱷᱟᱨᱟᱯ ᱜᱮᱛᱮ? ᱵᱚᱦᱩᱛ ᱠᱷᱟᱨᱟᱯ ᱜᱮᱭᱟ᱾ ᱱᱤᱭᱟᱹ ᱫᱚ ᱪᱤᱠᱟ ᱠᱷᱟᱨᱟᱯ ᱜᱮᱭᱟ? ᱵᱟᱝᱟ, ᱵᱟᱹᱦᱩ ᱢᱟ ᱵᱮᱥ ᱜᱮᱭᱟ, ᱤᱧ ᱢᱟ ᱪᱮᱫ ᱫᱚ ᱟᱭᱳ, ᱰᱟᱹᱝᱨᱤ ᱠᱚ ᱢᱮᱨᱚᱢ ᱠᱚ ᱠᱷᱟᱹᱲ ᱵᱟᱲᱟ ᱛᱮᱜᱮ ᱢᱟ, ᱟᱨ ᱯᱟᱨᱟᱱᱰᱟ ᱨᱮᱦᱚᱸ ᱚᱠᱚᱭ ᱟᱨ ᱤᱧ ᱫᱚ ᱵᱟᱹᱧ ᱛᱟᱦᱮᱱᱟ, ᱟᱯᱮ ᱜᱮ ᱛᱟᱦᱮᱱ ᱯᱮ᱾ ᱵᱟᱝᱟ, ᱵᱟᱹᱦᱩ ᱫᱚ ᱠᱷᱟᱨᱟᱯ ᱫᱚ ᱵᱟᱝ ᱛᱟᱦᱮᱱᱟ, ᱟᱢ ᱵᱟᱹᱵᱩ ᱦᱚᱸ ᱛᱟᱦᱮᱱ ᱢᱮ, ᱤᱧ ᱫᱚ ᱩᱴᱷᱟᱹᱜ ᱠᱟᱱᱟ, ᱤᱧ ᱫᱚ ᱵᱟᱹᱧ ᱛᱟᱦᱮᱱᱟ᱾ ᱵᱟᱝ ᱟᱭᱳ, ᱚᱠᱟ ᱛᱮᱢ ᱥᱮᱱᱚᱜᱼᱟ? ᱤᱧ ᱫᱚ ᱪᱟᱞᱟᱜ ᱟᱹᱧ᱾ ᱵᱟᱝ ᱟᱭᱳ, ᱟᱞᱚᱢ ᱪᱟᱞᱟᱜᱼᱟ᱾ ᱵᱟᱝ ᱟᱭᱳ, ᱟᱞᱚᱢ ᱪᱟᱞᱟᱜᱼᱟ ᱟᱭᱳ᱾ ᱟᱞᱚᱢ ᱴᱷᱮᱞᱟᱭ, ᱟᱭᱳ, ᱪᱮᱫᱟᱜ ᱮᱢ ᱴᱷᱮᱞᱟᱭ ᱠᱟᱱᱟ? ᱵᱟᱝ ᱴᱷᱮᱞᱟᱭ ᱠᱟᱱᱟ ᱜᱚ, ᱟᱭᱳ ᱫᱚ᱾ ᱴᱷᱮᱞᱟᱭ ᱠᱟᱱᱟ? ᱤᱧ ᱫᱚ ᱵᱟᱹᱧ ᱛᱟᱦᱮᱱᱟ, ᱵᱟᱹᱧ ᱛᱟᱦᱮᱱᱟ, ᱪᱟᱞᱟᱜ ᱟᱹᱧ᱾ ᱵᱟᱝ, ᱵᱟᱝ, ᱟᱢ ᱟᱭᱳ ᱠᱚ ᱪᱤᱠᱟ ᱛᱤᱢ ᱞᱟᱜᱟᱣ ᱠᱮᱫᱮᱭᱟ? ᱵᱟᱝ, ᱵᱟᱹᱧ ᱫᱟᱞ ᱟᱠᱟᱫᱮᱭᱟ᱾ ᱟᱢ ᱪᱮᱫᱟᱜ ᱮᱢ ᱛᱤ ᱞᱟᱜᱟᱣᱮ ᱠᱟᱱᱟ? ᱵᱟᱹᱧ ᱫᱟᱞ ᱟᱠᱟᱫᱮᱭᱟ᱾ ᱟᱢ ᱵᱟᱝ, ᱟᱢ ᱵᱟᱹᱧ ᱛᱟᱦᱮᱱᱟ᱾ ᱦᱳᱭ, ᱤᱧ ᱫᱚ ᱵᱟᱹᱧ ᱠᱟᱹᱢᱤ ᱫᱟᱲᱮᱭᱟᱜ ᱠᱟᱱ ᱫᱚ᱾ ᱵᱟᱹᱧ ᱛᱟᱦᱮᱱᱟ, ᱟᱯᱮ ᱫᱚ ᱛᱟᱦᱮᱱ ᱯᱮ, ᱟᱯᱮ ᱫᱚ ᱵᱚᱸᱜᱟ ᱫᱩᱣᱟᱹᱨ ᱠᱚ ᱵᱮᱱᱟᱣ ᱠᱟᱱᱟ, ᱤᱧ ᱫᱚ ᱵᱟᱝ᱾ ᱟᱢ ᱟᱭᱳ ᱠᱚᱫᱚ ᱵᱟᱢ ᱛᱤ ᱞᱟᱜᱟᱣ, ᱪᱮᱫᱟᱜ ᱮᱢ ᱤᱭᱟᱹᱭ ᱠᱟᱱᱟ? ᱦᱮᱸ? ᱵᱟᱝᱟ ᱜᱚ, ᱱᱮᱭᱟᱣ ᱤᱧ ᱠᱟᱱ ᱫᱚ ᱵᱩᱞ ᱠᱟᱛᱮ ᱦᱮᱡ ᱟᱠᱟᱱᱟᱭ, ᱪᱮᱫ ᱮ ᱢᱮᱛᱟᱢ ᱠᱟᱱᱟ? ᱪᱮᱫ ᱮ ᱢᱮᱛᱟᱢ ᱠᱟᱱᱟ? ᱦᱟᱱᱟ ᱱᱟᱣᱟ, ᱦᱟᱱᱟ ᱵᱟᱢ ᱠᱟᱹᱢᱤ, ᱱᱟᱣᱟ ᱵᱟᱢ ᱠᱟᱹᱢᱤᱭᱮᱫᱼᱟ ᱫᱚ ᱵᱟᱢ ᱢᱮᱱᱟ᱾ ᱮ, ᱪᱮᱫᱟᱜ ᱮᱢ ᱮᱜᱮᱨᱮ ᱠᱟᱱᱟ ᱦᱮᱡ ᱠᱟᱛᱮ? ᱦᱮᱸ? ᱟᱢ ᱦᱚᱸ ᱟᱞᱚᱢ ᱡᱟᱹᱥᱛᱤ ᱢᱮᱱ ᱢᱮ᱾ ᱱᱤᱛᱚᱜ ᱤᱧ ᱦᱟᱱᱟ ᱵᱟᱢ ᱠᱟᱹᱢᱤ ᱠᱟᱱ, ᱱᱟᱣᱟ ᱵᱟᱢ ᱠᱟᱹᱢᱤ ᱠᱟᱱ᱾ ᱥᱤᱢᱮ ᱟᱫ ᱮᱱ ᱫᱚ ᱚᱱᱟ ᱨᱮᱱᱟᱜ ᱜᱮ ᱛᱤᱱᱟᱹᱜ ᱮ ᱨᱚᱲᱮᱫ᱾ ᱦᱳᱭ, ᱚᱱᱟ ᱰᱟᱝᱨᱤ ᱠᱚ ᱵᱟᱠᱚ, ᱦᱮᱸ, ᱵᱮᱥ ᱜᱮᱭᱟ᱾ ᱰᱟᱝᱨᱤ ᱠᱚᱧ ᱠᱷᱟᱹᱲ ᱟᱠᱟᱫ ᱠᱚ, ᱢᱮᱨᱚᱢ ᱠᱚᱧ ᱠᱷᱟᱹᱲ ᱟᱠᱟᱫ ᱠᱚ, ᱥᱤᱢ ᱛᱟᱭᱚᱢ ᱛᱮᱧ ᱠᱷᱟᱹᱲ ᱤᱫᱤ ᱩᱛᱟᱹᱨ ᱠᱮᱫᱟ ᱠᱚ, ᱫᱚᱧ ᱪᱮᱠᱟᱭᱟ ᱚᱱᱟ ᱫᱚ? ᱟᱪᱪᱷᱟ, ᱵᱟᱝ, ᱟᱪᱪᱷᱟ, ᱴᱷᱤᱠ ᱜᱮᱭᱟ᱾ ᱵᱟᱹᱦᱩᱣᱟᱜ ᱠᱟᱛᱷᱟ ᱦᱚᱸᱛᱚ ᱵᱮᱥ ᱜᱮᱭᱟ᱾ ᱟᱢ ᱦᱚᱸᱛᱚ ᱚᱱᱠᱟᱢ ᱢᱮᱱᱮᱫ ᱫᱚ, ᱤᱧ ᱫᱚ ᱵᱟᱹᱧ ᱛᱟᱦᱮᱱᱟ, ᱟᱯᱮ ᱛᱟᱦᱮᱱ ᱯᱮ᱾ ᱦᱮᱸ, ᱵᱟᱝᱟ, ᱚᱱᱠᱟ ᱫᱚ ᱵᱟᱝ, ᱟᱢ ᱯᱟᱞᱮ ᱡᱟᱹᱥᱛᱤᱢ ᱧᱩ ᱠᱟᱜᱼᱟ, ᱟᱢ ᱚᱱᱟᱛᱮᱢ ᱨᱚᱲᱮᱜᱼᱟ᱾ ᱧᱩ ᱠᱟᱛᱮ ᱜᱮᱢ ᱨᱚᱲᱟ, ᱦᱟᱢᱮᱥᱟ ᱧᱮᱞ ᱟᱠᱟᱫ ᱢᱮᱭᱟ᱾ ᱱᱩᱭ ᱦᱚᱸ ᱧᱩ ᱠᱟᱛᱮ ᱦᱚᱸ ᱨᱚᱲᱟᱭ, ᱵᱟᱭ ᱧᱩᱭ ᱨᱮ ᱚᱱᱟ ᱦᱚᱸ ᱨᱚᱲᱟᱭ, ᱦᱮᱸ, ᱵᱟᱲᱟᱭ ᱥᱮ ᱟᱢ ᱦᱚᱸ᱾ ᱴᱷᱤᱠ ᱜᱮᱭᱟ ᱛᱚᱵᱮ, ᱢᱟ ᱛᱚᱵᱮ ᱟᱢ ᱜᱮ, ᱟᱹᱵᱤᱱ ᱜᱮ ᱪᱮᱫ ᱵᱤᱱ ᱠᱟᱛᱷᱟ ᱠᱟᱱᱟ, ᱠᱟᱛᱷᱟ ᱵᱤᱱ ᱢᱟ, ᱟᱹᱵᱤᱱ ᱪᱮᱫ ᱵᱤᱱ ᱨᱚᱯᱚᱲ ᱠᱟᱱᱟ, ᱟᱹᱵᱤᱱ ᱨᱚᱯᱚᱲ ᱵᱤᱱ᱾ ᱵᱟᱝ ᱟᱭᱳ, ᱟᱢ ᱫᱚ ᱛᱟᱦᱮᱱ ᱢᱮ, ᱤᱧ ᱜᱤᱧ ᱥᱮᱱᱚᱜᱼᱟ᱾ ᱟᱢ ᱫᱚ ᱪᱮᱫ ᱛᱟᱦᱮᱸ ᱥᱟᱱᱟ? ᱟᱢ ᱛᱟᱦᱮᱱ ᱢᱮ᱾ ᱵᱟᱝ ᱟᱭᱳ, ᱤᱧ ᱫᱚ ᱵᱟᱝ ᱟᱭᱳ᱾ ᱵᱟᱹᱧ ᱠᱟᱹᱢᱤ ᱫᱟᱲᱮᱭᱟᱜᱼᱟ᱾ ᱱᱤᱛᱚᱜ ᱦᱚᱸ ᱤᱭᱟᱹ ᱠᱟᱱᱟᱢ᱾ ᱟᱢ ᱫᱚ ᱵᱟᱝ, ᱛᱟᱦᱮᱱ ᱯᱮ᱾ ᱵᱟᱝ ᱟᱭᱳ, ᱟᱢ ᱛᱟᱦᱮᱱ ᱢᱮ, ᱤᱧᱤᱧ ᱥᱮᱱᱚᱜᱼᱟ᱾ ᱤᱧ ᱪᱟᱞᱟᱜ ᱵᱟᱝ ᱟᱭᱳ, ᱤᱧ ᱟᱭᱳ ᱵᱟᱵᱟ ᱚᱲᱟᱜ ᱤᱧ ᱦᱚᱯᱚᱱ ᱮᱨᱟ ᱴᱷᱮᱱ ᱪᱟᱞᱟᱜ ᱠᱟᱱᱟᱭ ᱱᱩᱭ᱾ ᱦᱮᱸ, ᱟᱯᱮ ᱫᱚ ᱛᱟᱦᱮᱱ ᱯᱮ, ᱦᱮᱸ᱾ ᱤᱧ ᱫᱚ ᱫᱤᱱ ᱜᱮ ᱦᱳᱭ ᱭᱟ᱾ ᱱᱮᱭᱟᱭᱟ᱾ ᱦᱳᱭ ᱭᱟ, ᱛᱚᱵᱮ ᱪᱟᱞᱟᱜ ᱢᱮ ᱫᱩ, ᱥᱮᱱᱚᱜ ᱢᱮ᱾ ᱟᱨ ᱛᱤᱱᱟᱹᱜ ᱫᱤᱱᱮᱢ ᱛᱟᱦᱮᱱᱟ ᱚᱸᱰᱮ? ᱛᱟᱦᱮᱱᱟ ᱦᱳᱭ, ᱵᱷᱩᱥᱤ ᱪᱟᱞᱟᱜ ᱢᱮ ᱫᱩ, ᱟᱡ ᱦᱟᱱᱟᱨᱤᱧ ᱚᱲᱟᱜ ᱨᱮ ᱛᱟᱦᱮᱱ ᱢᱮ ᱫᱩ᱾ ᱦᱳᱭ᱾ ᱦᱮᱸ, ᱪᱟᱞᱟᱜ ᱢᱮ ᱫᱩ᱾ ᱛᱤᱱᱟᱹᱜ ᱫᱤᱱᱮ ᱫᱚᱦᱚᱭᱮᱫ ᱢᱮᱭᱟ ᱦᱚᱯᱚᱱ ᱮᱨᱟ? ᱥᱮ ᱦᱚᱯᱚᱱ ᱮᱨᱟ ᱚᱲᱟᱜ ᱜᱮ ᱱᱟᱦᱟᱜ ᱨᱩᱣᱟᱹᱲ ᱦᱤᱡᱩᱜᱼᱟ, ᱧᱮᱞ ᱢᱮᱥᱮ᱾ ᱦᱮᱸ᱾ ᱪᱟᱞᱟᱜ ᱠᱟᱱᱟ ᱤᱧ ᱦᱚᱸ᱾ ᱦᱳᱭ ᱭᱟ ᱫᱩ, ᱪᱟᱞᱟᱜ ᱢᱮ᱾ ᱢᱳᱵᱟᱭᱤᱞ ᱪᱟᱹᱞᱩ ᱠᱟᱱᱟ, ᱢᱳᱵᱟᱭᱤᱞ᱾ ᱢᱳᱵᱟᱭᱤᱞ ᱜᱮᱢ ᱠᱚᱭᱚᱜ ᱟᱠᱟᱫ ᱫᱚ, ᱫᱚᱦᱚ ᱠᱟᱜ ᱢᱮᱥᱮ, ᱡᱟᱹᱯᱤᱫ ᱢᱮ, ᱧᱤᱫᱟᱹᱜ ᱠᱟᱱᱟ᱾ ᱞᱚᱜᱚᱱ ᱡᱟᱹᱯᱤᱫ ᱟᱵᱚ ᱛᱮᱦᱮᱧ ᱫᱚ᱾ ᱵᱟᱵᱟ ᱦᱚᱸ ᱚᱠᱟ ᱛᱮᱪᱚᱝ ᱪᱟᱞᱟᱣ ᱮᱱᱟ, ᱚᱠᱟ ᱛᱮᱫᱚ ᱵᱟᱝᱟ᱾ ᱡᱟᱹᱯᱤᱫ ᱦᱤᱡᱩᱜ ᱠᱟᱱᱟ ᱭᱟ᱾ ᱜᱟᱯᱟ ᱱᱟᱜ ᱭᱟ ᱟᱸᱜᱟ ᱛᱮ ᱵᱮᱨᱮᱫ ᱛᱚᱨᱟ ᱥᱠᱩᱞ ᱪᱟᱞᱟᱜ ᱢᱮ, ᱦᱳᱭ᱾ ᱮᱸᱜᱟᱛ ᱵᱚᱦᱚᱜ ᱠᱚ ᱱᱟᱜ ᱵᱟᱢ ᱦᱚᱨ ᱫᱟᱲᱮᱭᱟᱜ ᱠᱟᱱ, ᱛᱮᱦᱮᱧ ᱥᱟᱯᱷᱟ ᱠᱟᱜᱼᱟ ᱱᱟᱜ, ᱵᱚᱦᱚᱜ ᱠᱚᱧ ᱛᱚᱞ ᱛᱟᱢᱟ, ᱯᱷᱤᱛᱟᱹ ᱛᱟᱢᱟᱧ, ᱦᱳᱭ ᱪᱮ? ᱟᱨ ᱧᱤᱫᱟᱹ ᱱᱟᱜ ᱵᱮᱥ ᱛᱮ ᱜᱤᱛᱤᱡ ᱢᱮ ᱥᱟᱢᱴᱟᱣ ᱠᱟᱛᱮ, ᱦᱳᱭ, ᱵᱚᱦᱚᱜ ᱠᱚ᱾ ᱮ ᱱᱟ ᱜᱚᱲᱚᱢ ᱠᱩᱲᱤ, ᱚᱠᱟᱭᱮᱱᱟᱢ ᱱᱩᱭ? ᱱᱮ ᱡᱚᱢᱟᱜ ᱠᱚ ᱟᱹᱜᱩ ᱛᱚᱨᱟ, ᱞᱟᱹᱰᱩ ᱠᱚ, ᱠᱷᱟᱹᱡᱟᱹᱲᱤ ᱠᱚ, ᱪᱟᱱᱟ ᱠᱚ, ᱚᱠᱟᱭᱮᱱᱟ? ᱚᱲᱟᱜ ᱦᱚᱸ ᱵᱟᱭ ᱧᱮᱞ ᱠᱟᱱᱟ᱾ ᱦᱟᱹᱱᱤ ᱱᱟᱱᱟᱭ ᱦᱮᱡ ᱮᱱᱟ, ᱦᱟᱹᱱᱤ᱾ ᱟᱭᱳ, ᱥᱮᱴᱮᱨ ᱮᱱᱟᱢ? ᱦᱳᱭ, ᱦᱳᱭ᱾ ᱚᱠᱟᱭᱮᱱᱟ? ᱵᱟᱭ ᱢᱟ, ᱱᱚᱜᱼᱚᱭ ᱢᱮᱱᱟᱭ ᱜᱮᱭᱟ ᱭᱳ᱾ ᱢᱮᱱᱟᱜ ᱠᱚᱣᱟ᱾ ᱜᱚᱲᱚᱢ ᱵᱩᱲᱦᱤ ᱠᱟᱛᱮ ᱮᱭ, ᱱᱚᱜᱼᱚᱭ ᱫᱩᱲᱩᱵ ᱢᱮ, ᱫᱮᱞᱟ ᱱᱚᱛᱮ ᱨᱮᱜᱮ᱾ ᱚᱠᱟ ᱥᱮᱫ ᱨᱮ? ᱱᱚᱛᱮ ᱯᱟᱨᱠᱚᱢ ᱠᱚ᱾ ᱟᱨ ᱮᱠᱞᱟ ᱜᱮ ᱪᱮ ᱭᱳ? ᱦᱳᱭ, ᱮᱠᱞᱟ ᱜᱮ᱾ ᱡᱟᱶᱟᱭ ᱫᱚ? ᱦᱤᱡᱩᱜ ᱠᱟᱱᱟ ᱭᱳ, ᱪᱮᱫ ᱠᱚᱪᱚᱝ ᱠᱚ ᱱᱮᱭᱟᱣ ᱠᱟᱱᱟ ᱯᱟᱪᱷᱮᱧ ᱫᱟᱫᱟ ᱛᱮᱠᱚ ᱥᱟᱞᱟᱜ᱾ ᱵᱟᱝ ᱜᱮ, ᱟᱨ ᱡᱟᱶᱟᱭ ᱫᱚ? ᱡᱟᱶᱟᱭ ᱫᱚ ᱚᱱᱟ ᱵᱟᱲᱜᱮ ᱥᱮᱫ ᱨᱮ ᱛᱟᱦᱮᱸ ᱠᱟᱱᱟᱭ, ᱦᱟᱯᱮ ᱢᱮᱨᱚᱢ ᱠᱚ ᱪᱮ ᱰᱟᱹᱝᱨᱤ ᱠᱚ ᱨᱟᱲᱟ ᱵᱟᱲᱟᱭᱮᱫ ᱠᱚ ᱛᱟᱦᱮᱱ ᱭᱳ᱾ ᱵᱮᱥ ᱛᱮ ᱫᱩᱲᱩᱵ ᱢᱮ᱾ ᱦᱳᱭ, ᱵᱮᱥ ᱛᱮ ᱠᱚᱫᱚ ᱵᱟᱭ ᱤᱭᱟᱹ ᱠᱟᱱᱟ᱾ ᱚᱱᱟᱧ ᱟᱹᱨᱩᱵᱟ᱾ ᱦᱳᱭ᱾ ᱟᱫᱚ ᱚᱠᱟ ᱥᱮᱫ ᱟᱹᱨᱩᱵᱟ? ᱵᱟᱲᱜᱮ ᱥᱮᱫ ᱪᱟᱞᱟᱜ ᱠᱟᱱᱟ᱾ ᱦᱮᱸ, ᱪᱮᱫ ᱟᱢ ᱜᱚᱲᱚᱢ ᱵᱩᱰᱷᱤ ᱱᱟ ᱠᱟᱹᱴᱤᱡ ᱛᱤᱭᱟᱹᱜ ᱛᱟᱠᱚ ᱞᱟᱸᱜᱟ ᱪᱟᱵᱟ ᱜᱮ ᱦᱤᱡᱩᱜ ᱠᱟᱱᱟ᱾ ᱱᱮᱭᱟᱣ ᱠᱟᱱᱟᱭ ᱯᱟᱞᱮᱱ᱾ ᱦᱮᱸ? ᱪᱮᱫ ᱠᱚᱭ ᱟᱹᱜᱩ ᱟᱠᱟᱫ ᱢᱮᱭᱟ ᱟᱢ ᱵᱩᱰᱷᱤ ᱱᱟ ᱵᱩᱰᱷᱤ ᱫᱚ? ᱡᱚᱢ ᱢᱮ ᱭᱳ᱾ ᱢᱟ ᱫᱮᱱ ᱦᱩᱭ ᱟᱹᱰᱤ ᱪᱮᱦᱨᱟ ᱠᱚᱭ ᱟᱹᱜᱩ ᱟᱠᱟᱫ ᱢᱮᱭᱟ, ᱥᱚᱱᱟ ᱠᱚ, ᱯᱩᱠᱷᱨᱤ ᱠᱚ᱾ ᱵᱟᱹᱴᱤ ᱭᱳ, ᱚᱱᱟ ᱵᱟᱢ ᱠᱩᱥᱤᱭᱟᱜ ᱠᱟᱱᱟ ᱱᱚᱣᱟ ᱠᱚ? ᱟᱢ ᱵᱟᱵᱟ ᱞᱮᱠᱟ ᱜᱮ ᱵᱟᱭ ᱟᱹᱜᱩ ᱟᱢᱟ ᱫᱤᱱ ᱵᱟᱡᱟᱨ ᱪᱟᱞᱟᱜ ᱠᱟᱛᱮ᱾ ᱦᱮᱸ? ᱫᱤᱱ ᱟᱢ ᱵᱟᱵᱟ ᱯᱚᱠᱮᱴ ᱠᱷᱚᱱᱟᱜ ᱥᱩᱫ ᱢᱮ, ᱦᱳᱭ ᱪᱮ ᱯᱚᱭᱥᱟ ᱞᱟᱝ ᱮᱲᱮᱭᱟ, ᱦᱳᱭ᱾ ᱫᱤᱱ ᱮᱭ, ᱪᱮᱫ ᱠᱚ ᱥᱟᱢᱵᱟᱣ ᱠᱟᱜ ᱛᱟᱭᱚᱢ ᱠᱚᱨᱮ, ᱚᱱᱠᱟᱛᱮ ᱵᱟᱹᱭ ᱵᱟᱹᱭ ᱛᱮ ᱥᱩᱛᱤ ᱢᱟ ᱦᱚᱭ ᱪᱮ, ᱚᱰᱚᱠ ᱢᱮ ᱦᱚᱭ, ᱟᱨ ᱵᱟᱹᱭ ᱵᱟᱹᱭ ᱛᱮ ᱫᱚᱦᱚ ᱠᱟᱜ ᱢᱮ, ᱚᱱᱟ ᱯᱟᱴᱟ ᱠᱚᱫᱚ ᱵᱮᱨᱮᱫ ᱠᱟᱜ ᱢᱮ ᱦᱚᱭ ᱪᱮ᱾ ᱟᱨ ᱫᱤᱱ ᱴᱷᱮᱞᱟᱣ ᱵᱟᱲᱟ ᱦᱤᱡᱩᱜ ᱫᱚ ᱩᱱᱤ ᱵᱟᱝ ᱠᱤᱨᱤᱧ ᱟᱢᱟ᱾ ᱵᱟᱵᱟ ᱢᱟ ᱠᱟᱹᱢᱤ ᱪᱟᱞᱟᱜ ᱟᱭ᱾ ᱦᱮᱸ? ᱚᱱᱟ ᱤᱭᱟᱹ ᱠᱚᱫᱚ ᱥᱟᱢᱵᱟᱣ ᱠᱟᱜ, ᱴᱤᱯᱤᱱ ᱠᱚᱨᱮ ᱟᱨ ᱥᱠᱩᱞ ᱵᱮᱜᱽ ᱠᱚᱨᱮ ᱥᱟᱢᱵᱟᱣ ᱠᱟᱜ, ᱟᱨ ᱥᱠᱩᱞ ᱮᱢ ᱪᱟᱞᱟᱜᱼᱟ, ᱚᱱᱟ ᱥᱮᱛᱟᱜ ᱨᱮ ᱦᱚᱨᱚ ᱵᱚᱨᱚ᱾ ᱫᱟᱠᱟ ᱦᱚᱸ ᱵᱟᱢ ᱡᱚᱢ, ᱪᱮᱫ ᱦᱚᱸ ᱵᱟᱝ ᱟᱭᱳ᱾ ᱨᱮᱸᱜᱮᱡ ᱛᱮᱜᱮᱢ ᱥᱮᱱᱚᱜ ᱠᱟᱱᱟ, ᱪᱮᱫ ᱠᱚ ᱡᱚᱢ ᱪᱮᱫ ᱠᱟᱱᱟ? ᱦᱮᱸ? ᱪᱮᱫ ᱠᱚ ᱡᱚᱢ ᱪᱮᱫ ᱠᱟᱱᱟ? ᱜᱚᱲᱚᱢ ᱵᱩᱲᱦᱤ ᱦᱚᱸ ᱥᱮᱴᱮᱨ ᱟᱠᱟᱱᱟ ᱱᱤᱛᱚᱜ᱾ ᱡᱚᱢᱟᱜ ᱠᱚ ᱟᱹᱜᱩ ᱟᱠᱟᱫ ᱢᱮ, ᱛᱤᱱᱟᱹᱜ ᱱᱟᱯᱟᱭ ᱜᱚᱲᱚᱢ ᱵᱩᱲᱦᱤ᱾ ᱯᱟᱞᱮᱱ ᱭᱳ, ᱵᱟᱪᱮ᱾ ᱚᱱᱟᱢ ᱥᱮᱫ ᱨᱮ ᱦᱳᱭ᱾ ᱦᱳᱭ᱾ ᱟᱭᱳ, ᱟᱹᱨᱩᱵ ᱮᱱᱟᱢ? ᱦᱳᱭ᱾ ᱦᱳᱭ, ᱢᱟ ᱫᱩᱲᱩᱵ ᱢᱮ᱾ ᱦᱟᱯᱮ ᱪᱟ ᱠᱚ ᱛᱚᱵᱮᱧ ᱵᱮᱱᱟᱣ ᱧᱚᱜ ᱞᱮᱜᱮ᱾ ᱵᱮᱱᱟᱣ ᱯᱮ᱾ ᱟᱨ ᱡᱟᱶᱟᱭ ᱫᱚ ᱵᱟᱭ ᱦᱤᱡᱩᱜ? ᱡᱟᱶᱟᱭ ᱫᱚ ᱵᱟᱲᱜᱮ ᱥᱮᱱ ᱠᱚᱨᱮ ᱜᱮ ᱛᱟᱦᱮᱸ ᱠᱟᱱᱟᱭ, ᱰᱟᱹᱝᱨᱤ ᱠᱚ ᱪᱮ ᱢᱮᱨᱚᱢ ᱠᱚ ᱨᱟᱲᱟᱭᱮᱫ ᱠᱚᱣᱟ, ᱥᱟᱞᱟᱜ ᱟᱠᱟᱫ ᱠᱚᱣᱟᱞᱤᱧ, ᱰᱟᱹᱝᱨᱤ ᱦᱚᱸ ᱜᱩᱯᱤ ᱦᱚᱸ ᱵᱟᱹᱞᱤᱧ ᱫᱟᱲᱮᱭᱟᱜ ᱠᱟᱱᱟ᱾ ᱟᱨ ᱤᱧ ᱦᱚᱸ ᱱᱩᱭ ᱛᱮ ᱥᱟᱡᱟᱣ ᱥᱟᱯᱲᱟᱣ ᱛᱮᱜᱮ ᱥᱠᱩᱞᱮ ᱥᱮᱱᱚᱜ ᱠᱟᱱᱟ, ᱟᱨ ᱥᱮᱛᱟᱜ ᱵᱮᱲᱟ ᱴᱤᱭᱩᱥᱚᱱᱮ ᱥᱮᱱᱚᱜ ᱠᱟᱱᱟ᱾ ᱵᱟᱹᱵᱩ ᱦᱚᱸ ᱟᱨᱦᱚᱸ ᱱᱤᱛᱚᱜ ᱫᱚ 8ᱴᱟ ᱥᱟᱲᱮ ᱠᱷᱟᱱ ᱟᱨᱦᱚᱸ ᱥᱠᱩᱞᱤᱧ ᱤᱫᱤ ᱦᱚᱴᱚ ᱠᱟᱭ ᱠᱟᱱᱟ ᱥᱟᱭᱠᱮᱞ ᱛᱮ᱾ ᱟᱨ ᱡᱟᱶᱟᱭ ᱥᱮᱛᱟᱜ ᱨᱮ ᱰᱤᱯᱴᱤ ᱩᱴᱷᱟᱹᱣ ᱠᱟᱱᱟ, ᱪᱤᱧ ᱡᱚᱜ ᱨᱟᱪᱟ, ᱪᱤᱧ ᱫᱟᱠᱟ ᱩᱛᱩᱭᱟ᱾ ᱟᱨ ᱰᱟᱹᱝᱨᱤ ᱢᱮᱨᱚᱢ ᱢᱟ ᱵᱟᱹᱞᱤᱧ ᱜᱩᱯᱤ ᱫᱟᱲᱮᱭᱟᱠᱚ ᱠᱟᱱᱟ, ᱥᱟᱞᱟᱜ ᱟᱠᱟᱫ ᱠᱚᱣᱟᱞᱤᱧ ᱱᱮᱥ ᱫᱚ᱾ ᱚ ᱦᱚᱸ, ᱴᱷᱤᱠ ᱜᱮᱭᱟ ᱛᱚᱵᱮ᱾ ᱫᱟᱬᱟ ᱠᱮᱜᱼᱟ ᱯᱩᱨᱟᱹ ᱦᱟᱱᱟ ᱵᱟᱡᱟᱨ ᱠᱚᱞᱟᱝ ᱫᱟᱬᱟ ᱠᱮᱜᱼᱟ ᱮᱠᱫᱚᱢ᱾ ᱦᱮᱸ, ᱛᱚᱵᱮ ᱟᱪᱪᱷᱟ, ᱢᱤᱫᱴᱤᱡ ᱠᱟᱛᱷᱟ, ᱤᱭᱟᱹ, ᱟᱪᱪᱷᱟ, ᱜᱟᱯᱟ ᱞᱟᱝ ᱧᱟᱯᱟᱢᱟ ᱛᱚᱵᱮ᱾ ᱚᱱᱟ ᱠᱟᱹᱢᱤ ᱱᱟᱦᱟᱜ ᱵᱟᱹᱠᱤ ᱢᱮᱱᱟᱜᱼᱟ᱾ ᱚᱱᱟ ᱵᱟᱹᱠᱤ ᱢᱮᱱᱟᱜᱼᱟ᱾ ᱚᱱᱟ ᱞᱟᱝ ᱠᱟᱹᱢᱤ ᱠᱟᱛᱮ ᱟᱞᱟᱝ ᱞᱟᱝ ᱪᱷᱤᱸᱰᱟᱹᱣ ᱠᱟᱜᱼᱟ᱾ ᱪᱷᱤᱸᱰᱟᱹᱣ ᱠᱟᱜᱼᱟ᱾ ᱪᱷᱤᱸᱰᱟᱹᱣ᱾ ᱴᱷᱤᱠ ᱜᱮᱭᱟ, ᱛᱚᱵᱮ ᱛᱟᱦᱚᱞᱮ ᱧᱮᱞ ᱜᱚᱫ ᱠᱟᱜ ᱢᱮ᱾ ᱦᱟᱱᱛᱮ ᱱᱟᱛᱮ ᱪᱟᱞᱟᱣ ᱦᱩᱭ ᱞᱮᱱᱟ᱾ ᱮ ᱜᱚ᱾ ᱦᱮᱸ᱾ ᱪᱮᱫ ᱞᱮᱠᱟ, ᱫᱟᱠᱟ ᱠᱚ ᱤᱥᱤᱱ ᱟᱠᱟᱱ ᱥᱮ ᱵᱟᱝ? ᱦᱮᱸ, ᱫᱟᱠᱟ ᱠᱚᱫᱚᱧ ᱤᱥᱤᱱ ᱟᱠᱟᱫᱼᱟ᱾ ᱤᱭᱟᱹ, ᱟᱭᱳᱭ ᱦᱮᱡ ᱟᱠᱟᱱᱟ ᱫᱚ, ᱛᱮᱦᱮᱧ ᱦᱚᱸ ᱦᱟᱹᱠᱩ ᱠᱚ ᱪᱮ ᱪᱮᱫ ᱠᱚ ᱟᱢᱟᱜ ᱴᱟᱺᱰᱤ ᱨᱮᱜᱮᱢ ᱛᱟᱦᱮᱱᱟ, ᱵᱟᱦᱟ ᱥᱮᱫ ᱨᱮ᱾ ᱛᱤᱨᱮ ᱦᱮᱡ ᱟᱠᱟᱱᱟᱭ ᱢᱟᱥᱮ? ᱵᱟᱢ ᱯᱷᱳᱱ ᱟᱹᱧ ᱠᱟᱱᱟ, ᱯᱷᱳᱱ ᱦᱚᱸ ᱵᱟᱹᱱᱩᱜᱼᱟ ᱛᱟᱢᱟ ᱥᱮ ᱪᱮᱫ? ᱵᱟᱞᱮ ᱯᱷᱳᱱ ᱦᱚᱸ ᱟᱨ ᱵᱤᱴᱤ ᱤᱫᱤ ᱟᱠᱟᱫ ᱢᱟ ᱚᱲᱟᱜ ᱨᱮ ᱯᱷᱳᱱ ᱦᱚᱸ᱾ ᱦᱮᱸ? ᱯᱷᱳᱱ ᱦᱚᱸ ᱵᱤᱴᱤ ᱤᱫᱤ ᱟᱠᱟᱫ, ᱩᱱᱤ ᱦᱚᱸ ᱚᱠᱟ ᱛᱟᱦᱮᱱᱟ, ᱴᱤᱭᱩᱥᱚᱱᱮ ᱪᱟᱞᱟᱣ ᱠᱟᱱᱟ, ᱴᱤᱭᱩᱥᱚᱱ ᱯᱷᱳᱱ ᱠᱚ ᱤᱫᱤ ᱛᱟᱨᱟ ᱟᱠᱟᱫ᱾ ᱟᱨ ᱟᱭᱳ ᱦᱮᱡ ᱟᱠᱟᱱᱟ ᱢᱟ, ᱫᱟᱠᱟ ᱫᱚᱧ ᱤᱥᱤᱱ ᱟᱠᱟᱫ, ᱩᱛᱩ ᱜᱤᱧ ᱛᱟᱺᱜᱤᱭᱮᱫ᱾ ᱥᱤᱢ ᱢᱮᱱᱟ, ᱥᱤᱢ ᱵᱚ ᱜᱚᱡᱮ ᱫᱚ᱾ ᱦᱚᱸ, ᱥᱤᱢ ᱵᱚ ᱜᱚᱡᱮᱭᱟ, ᱥᱤᱢ ᱵᱚ ᱜᱚᱡᱮᱭᱟ᱾ ᱟᱢ ᱦᱚᱸ ᱢᱟᱥᱮ ᱴᱟᱺᱰᱤ ᱥᱮᱱ ᱨᱮᱜᱮᱢ ᱛᱟᱦᱮᱱᱟ᱾ ᱪᱤᱠᱟᱹᱭᱟᱢ, ᱚᱱᱟ ᱜᱟᱛᱮ ᱠᱚᱧ ᱧᱟᱢ ᱠᱮᱫ ᱠᱚᱣᱟ, ᱠᱟᱹᱡ ᱵᱤᱡᱤ ᱨᱤᱧ ᱛᱟᱦᱮᱸ ᱠᱟᱱᱟ᱾ ᱚᱱᱟ ᱜᱮ, ᱚᱱᱮ ᱜᱟᱛᱮ ᱠᱚ ᱥᱟᱞᱟᱜ ᱮᱢ ᱛᱟᱦᱮᱱ ᱠᱟᱱ ᱛᱮᱜᱮᱢ ᱚᱱᱮ ᱚᱱᱠᱟ ᱟᱢᱮ, ᱚᱲᱟᱜ ᱠᱚᱢᱟ ᱠᱟᱹᱡ ᱦᱚᱸ ᱵᱟᱢ ᱩᱭᱦᱟᱹᱨᱟ᱾ ᱟᱪᱪᱷᱟ, ᱴᱷᱤᱠ ᱜᱮᱭᱟ, ᱫᱚᱠᱟᱱ ᱟᱭᱳ᱾ ᱮ ᱜᱚ᱾ ᱟᱭᱳ ᱢᱮᱱᱟᱭᱟ ᱦᱟᱱᱟ ᱚᱲᱟᱜ ᱨᱮ ᱯᱟᱨᱠᱚᱢ ᱨᱮ ᱫᱩᱲᱩᱵ ᱟᱠᱟᱱᱟᱭ᱾ ᱞᱟᱸᱜᱟ ᱜᱤᱧ ᱵᱩᱡᱷᱟᱹᱣᱮᱫᱼᱟ, ᱢᱮᱱᱮᱫᱼᱟ᱾ ᱢᱟ, ᱪᱮᱠᱟᱭᱮᱱᱟ? ᱫᱟᱠᱟ ᱠᱚ ᱤᱢᱟᱹᱧ ᱯᱮ᱾ ᱪᱮᱠᱟ? ᱩᱱᱟᱹᱜ ᱧᱤᱫᱟᱹ ᱦᱮᱡ ᱟᱠᱟᱱᱟ? ᱤᱫᱩ ᱪᱚᱝ ᱱᱮᱭᱟᱣ ᱟᱠᱟᱱᱟ ᱠᱚ ᱪᱮ ᱠᱚ ᱪᱮᱠᱟ ᱟᱠᱟᱱᱟ, ᱵᱮᱥ ᱨᱚᱲ ᱦᱚᱸ ᱵᱟᱭ ᱨᱚᱲ ᱠᱟᱱᱟ ᱤᱧ ᱥᱟᱞᱟᱜ᱾ ᱢᱟᱥᱮ᱾ ᱦᱟᱱᱮ ᱫᱟᱫᱟ ᱛᱮᱠᱚ ᱥᱟᱞᱟᱜ ᱮ ᱱᱮᱭᱟᱣ ᱟᱠᱟᱱᱟ, ᱪᱮ ᱦᱤᱞᱤ ᱛᱮᱠᱚ ᱥᱟᱞᱟᱜ ᱮ ᱱᱮᱭᱟᱣ ᱟᱠᱟᱱᱟ, ᱵᱟᱭ ᱨᱚᱲ ᱠᱟᱱᱟ ᱨᱚᱲ ᱦᱚᱸ ᱵᱮᱥ ᱢᱟ᱾ ᱦᱟᱯᱮᱧ ᱠᱩᱞᱤ ᱞᱮᱜᱮ ᱛᱚᱵᱮ᱾ ᱦᱳᱭ, ᱢᱟ ᱛᱚᱵᱮ ᱟᱢ ᱫᱚ᱾ ᱦᱮᱡ ᱮᱱᱟᱢ? ᱦᱳᱭ, ᱦᱳᱭ᱾ ᱟᱪᱪᱷᱟ, ᱛᱮ ᱡᱚᱦᱟᱨ ᱠᱚ᱾ ᱦᱳᱭ, ᱟᱫᱚ ᱚᱠᱟ ᱞᱮᱠᱟ ᱩᱱᱟᱹᱜ ᱧᱩᱛ ᱧᱤᱫᱟᱹ ᱥᱮᱴᱮᱨ? ᱚᱱᱠᱟ ᱜᱮ ᱥᱮᱴᱮᱨ ᱦᱩᱭᱮᱱᱟ᱾ ᱚ ᱦᱚᱸ, ᱚᱱᱠᱟ ᱜᱮ ᱥᱮᱴᱮᱨ ᱦᱩᱭᱮᱱᱟ? ᱦᱳᱭ᱾ ᱟᱪᱪᱷᱟ᱾ ᱛᱚ ᱵᱮᱥ ᱱᱟᱯᱟᱭ ᱵᱟᱲᱟ ᱜᱮ? ᱦᱚᱸ, ᱵᱮᱥ ᱢᱟ ᱱᱟᱯᱟᱭ ᱵᱟᱲᱟ ᱜᱮ᱾ ᱟᱫᱚ ᱱᱚᱜᱼᱚ ᱱᱚᱝᱠᱟ ᱜᱮ, ᱟᱫᱚ ᱱᱚᱜᱼᱚᱭ ᱟᱫᱚ ᱩᱱᱠᱩ ᱫᱟᱬᱟᱱ ᱥᱟᱶᱛᱮ ᱤᱧ ᱜᱟᱛᱮ ᱠᱚ ᱰᱷᱮᱨ ᱤᱭᱟᱹ, ᱦᱟᱱᱛᱮ ᱱᱟᱛᱮ᱾ ᱜᱟᱛᱮ ᱠᱚ ᱚᱱᱟ ᱴᱷᱤᱠ ᱜᱮᱭᱟ᱾ ᱦᱳᱭ, ᱦᱳᱭ, ᱠᱚᱲᱟ ᱠᱚ᱾ ᱦᱳᱭ᱾ ᱴᱷᱤᱠ ᱜᱮᱭᱟ ᱛᱚᱵᱮ, ᱦᱳᱭ᱾ ᱦᱮᱸ, ᱪᱮᱫ ᱞᱮᱠᱟ ᱵᱟᱥᱟᱜ ᱢᱮ ᱛᱮᱦᱮᱧ ᱫᱚ, ᱥᱮ? ᱦᱳᱭ, ᱵᱟᱥᱟ, ᱜᱟᱯᱟ 5 ᱫᱤᱱ ᱜᱟᱱ ᱛᱟᱦᱮᱱ ᱢᱮ᱾ ᱦᱳᱭ, ᱦᱳᱭ, ᱦᱳᱭ᱾ ᱦᱮᱸ ᱥᱮ᱾ ᱴᱷᱤᱠ ᱜᱮᱭᱟ, ᱦᱟᱯᱮ ᱥᱤᱢ ᱠᱚ ᱵᱟᱠᱷᱟᱱ ᱜᱚᱡ ᱦᱩᱭᱩᱜᱼᱟ, ᱦᱮᱸ? ᱦᱮᱸ᱾ ᱦᱮᱸ, ᱚᱠᱟᱭᱮᱱᱟ ᱜᱚ? ᱥᱤᱢ ᱢᱟᱥᱮ ᱚᱠᱟ ᱠᱚᱪᱟ ᱨᱮ ᱢᱮᱱᱟᱭᱟ? ᱦᱚᱸ, ᱢᱟ, ᱚᱠᱟ ᱠᱚᱪᱟ ᱨᱮ ᱧᱮᱞᱮ ᱵᱤᱱ ᱢᱟ᱾ ᱵᱟᱠᱷᱟᱱ ᱜᱚᱡ ᱦᱩᱭᱩᱜᱼᱟ ᱵᱟᱠᱷᱟᱱ ᱩᱱᱤ ᱨᱟᱺᱰᱤ ᱥᱤᱢ ᱫᱚ᱾ ᱦᱮᱸ᱾ ᱦᱮᱸ, ᱚᱠᱟᱭᱮᱱᱟ ᱨᱟᱺᱰᱤ ᱥᱤᱢ ᱩᱱᱤ? ᱚᱠᱟ ᱥᱮᱫ ᱨᱮ ᱪᱚᱝ, ᱚᱠᱟ ᱚᱲᱟᱜ ᱠᱚᱨᱮ ᱪᱚᱝ, ᱚᱱᱟ ᱪᱟᱹᱲᱤ ᱠᱚᱨᱮ ᱧᱮᱞᱮ ᱢᱮ ᱫᱩᱲᱩᱵ ᱟᱠᱟᱱᱟᱭ᱾ ᱚᱠᱟᱭᱮᱱᱟ? ᱜᱚᱡᱮᱭᱟᱹᱧ ᱛᱮᱦᱮᱧ ᱫᱚ ᱮᱠᱫᱚᱢ᱾ ᱜᱚᱡᱮᱭᱟᱹᱧ, ᱦᱮᱡ ᱟᱠᱟᱱᱟᱭ, ᱜᱚᱡᱮᱭᱟᱹᱧ, ᱟᱭᱳ ᱦᱮᱡ ᱟᱠᱟᱱᱟ, ᱩᱱᱤ ᱜᱚᱡᱮᱭᱟ ᱨᱟᱺᱰᱤ ᱢᱚᱡᱩ᱾ ᱢᱟᱱᱮ ᱟᱫᱚ ᱟᱭᱳ ᱪᱟᱞᱟᱜ ᱜᱮᱭᱟ ᱚᱲᱟᱜ ᱛᱮᱦᱮᱧ ᱫᱚ᱾ ᱦᱳᱭ᱾ ᱟᱭᱳ ᱫᱚ ᱛᱮᱦᱮᱧ ᱜᱚᱡᱮᱭᱟ ᱩᱱᱤ᱾ ᱚᱠᱟᱭᱮᱱᱟ? ᱫᱮᱞᱟ᱾ ᱢᱟ, ᱢᱟ, ᱦᱟᱹᱱᱤ ᱟᱭᱳ ᱪᱤᱠᱟᱹᱜ ᱠᱟᱱᱟᱭ? ᱟᱭᱳ ᱪᱤᱠᱟᱹᱭᱮᱱᱟ ᱟᱭᱳ? ᱚᱠᱟᱢ ᱪᱟᱞᱟᱜᱼᱟ? ᱟᱪᱪᱷᱟ᱾ ᱟᱨ ᱚᱠᱟᱨᱮ ᱥᱤᱢ ᱚᱠᱟᱭᱮᱱᱟ? ᱧᱟᱢᱤᱧ ᱥᱤᱢ ᱫᱚ ᱢᱟ ᱚᱱᱟ ᱪᱟᱹᱲᱤ ᱠᱚᱨᱮ ᱜᱮ ᱡᱟᱦᱟᱱᱟᱜ ᱚᱲᱟᱜ ᱠᱚ ᱵᱚᱞᱚ ᱟᱠᱟᱱᱟ ᱢᱟ᱾ ᱥᱤᱢ ᱚᱠᱟᱭᱮᱱᱟ? ᱮᱠᱫᱚᱢ ᱧᱟᱢᱟᱹᱧ ᱢᱮ ᱚᱠᱟᱭᱮᱱᱟ? ᱥᱤᱢ᱾ ᱦᱳᱭ, ᱛᱚᱵᱮ ᱦᱟᱯᱮᱧ ᱧᱟᱢᱟᱢ ᱠᱟᱱᱟ᱾ ᱮ ᱜᱚ, ᱥᱤᱢ ᱟᱹᱜᱩᱭ ᱢᱮ᱾ ᱦᱳᱭ, ᱤᱫᱤᱭᱮ ᱠᱟᱹᱱᱟᱹᱧ ᱜᱚ, ᱦᱟᱯᱮ ᱱᱚᱜᱼᱚᱭ ᱟᱹᱰᱤ ᱦᱟᱱᱮ ᱫᱚᱲᱚ ᱞᱟᱛᱟᱨ ᱠᱚ ᱵᱚᱞᱚ ᱟᱠᱟᱱ ᱫᱚ, ᱪᱤᱠᱟᱹᱧ ᱫᱟᱲᱮᱭᱟᱠᱚᱣᱟ ᱢᱟ᱾ ᱨᱮᱲᱮᱫ ᱟᱠᱟᱱᱟ ᱠᱚ᱾ ᱦᱚᱧ ᱤᱫᱤᱭᱮ ᱠᱟᱱᱟ᱾ ᱦᱳᱭ, ᱦᱟᱯᱮ᱾ ᱯᱷᱟᱴᱟ ᱯᱷᱟᱴᱟᱜ ᱠᱟᱱᱟ᱾ ᱨᱟᱺᱰᱤ ᱥᱤᱢ ᱠᱟᱱᱟᱭ, ᱱᱮ ᱥᱟᱵᱮ ᱵᱤᱱ, ᱜᱚᱡᱮ ᱵᱤᱱ᱾ ᱮ ᱜᱚᱢᱠᱮ, ᱱᱚᱛᱮ ᱜᱮ ᱟᱹᱜᱩᱭ ᱢᱮ, ᱚᱲᱟᱜ ᱥᱮᱫ ᱨᱮᱜᱮ ᱜᱚᱡ ᱦᱩᱭᱩᱜᱼᱟ᱾ ᱦᱳᱭ, ᱦᱳᱭ, ᱟᱹᱜᱩᱭ ᱠᱟᱹᱱᱟᱹᱧ, ᱟᱹᱜᱩᱭ ᱠᱟᱹᱱᱟᱹᱧ, ᱟᱹᱜᱩᱭ ᱠᱟᱹᱱᱟᱹᱧ᱾ ᱵᱟᱹᱧ ᱟᱲᱟᱜᱟ ᱤᱧ ᱫᱚ᱾ ᱮᱭ ᱵᱩᱰᱷᱤ, ᱟᱢ ᱫᱚ ᱚᱠᱟᱛᱮᱢ ᱧᱤᱨ ᱠᱟᱱᱟ, ᱦᱮᱸ? ᱤᱧ ᱵᱟᱝ, ᱤᱧ ᱚᱱᱛᱮ ᱟᱢ ᱫᱚ ᱵᱟᱝ ᱜᱮ, ᱵᱟᱝ, ᱤᱧ ᱵᱟᱲᱜᱮ ᱥᱮᱫ ᱜᱮ ᱪᱟᱞᱟᱜ ᱠᱟᱹᱱᱟᱹᱧ᱾ ᱟᱨᱮ ᱨᱟᱺᱰᱤ ᱢᱟᱹᱡᱷᱤᱧ ᱜᱚᱡᱮᱭᱟ᱾ ᱵᱟᱲᱜᱮ ᱥᱮᱫ, ᱵᱟᱲᱜᱮ ᱥᱮᱫ ᱪᱟᱞᱟᱜ ᱨᱟᱺᱰᱤ ᱢᱟᱹᱡᱷᱤᱧ ᱜᱚᱡᱮᱭᱟ ᱛᱟᱦᱮᱱ ᱫᱚ᱾ ᱨᱟᱺᱰᱤ ᱢᱟᱹᱡᱷᱤᱧ ᱜᱚᱡᱮᱭᱟ ᱛᱟᱦᱮᱱ ᱫᱚ᱾ ᱨᱟᱺᱰᱤ ᱥᱤᱢ ᱫᱚ ᱜᱚᱡᱮ ᱢᱟ᱾ ᱜᱚᱡᱮ ᱢᱟ, ᱱᱤᱛ ᱫᱚ ᱜᱚᱡᱮ ᱜᱮ ᱦᱟᱸᱜ᱾ ᱵᱟᱹᱧ ᱟᱲᱟᱜᱟ ᱱᱤᱛ ᱫᱚ ᱜᱚᱡᱮ ᱜᱮ ᱦᱟᱸᱜ᱾ ᱮ ᱜᱚ, ᱟᱭᱳ ᱫᱚ ᱚᱠᱟᱭᱮᱱᱟ ᱵᱤᱴᱤ ᱵᱟᱵᱟ? ᱤᱧ ᱫᱚ ᱵᱟᱹᱧ ᱧᱮᱞ ᱟᱠᱟᱫᱮᱭᱟ᱾ ᱚᱠᱟᱭᱮᱱᱟ? ᱫᱟᱞᱟ, ᱫᱟᱞᱟ ᱵᱟᱹᱵᱩ᱾ ᱟᱨᱮ, ᱵᱩᱰᱷᱤ ᱢᱟ ᱧᱮᱞ ᱞᱮᱫᱮ ᱫᱚ᱾ ᱯᱟᱞᱮ ᱩᱱᱤ ᱫᱚ ᱨᱟᱺᱰᱤ ᱢᱟᱹᱡᱷᱤ ᱟᱸᱡᱚᱢ ᱠᱟᱛᱮ ᱨᱟᱺᱰᱤ ᱵᱩᱰᱷᱤ ᱜᱮ ᱩᱴᱷᱟᱹᱣ ᱮᱱᱟ ᱯᱟᱲᱟᱣ ᱮᱱᱟᱭ᱾ ᱢᱟᱱᱮ ᱱᱩᱭ ᱨᱟᱺᱰᱤ ᱥᱤᱢ ᱜᱚᱡᱮ ᱢᱮᱱᱛᱮ ᱟᱡ ᱵᱚᱛᱚᱨ ᱛᱮ ᱩᱴᱷᱟᱹᱣ ᱮᱱᱟ? ᱦᱳᱭ, ᱨᱟᱺᱰᱤ ᱵᱩᱰᱷᱤ ᱜᱮ ᱩᱴᱷᱟᱹᱣ ᱮᱱᱟ᱾ ᱢᱟᱥᱮ᱾ ᱚᱱᱟ ᱦᱤᱥᱟᱹᱵ ᱛᱮ ᱢᱟᱥᱮ᱾ ᱟᱨ ᱚᱠᱚᱭ ᱡᱚᱢᱮᱭᱟ? ᱚᱲᱟᱜ ᱦᱚᱲ ᱜᱮᱵᱚ ᱡᱚᱢᱮᱭᱟ᱾ ᱵᱟᱝ, ᱧᱟᱢᱮᱭᱟ ᱵᱚ, ᱚᱠᱟᱨᱮ ᱢᱮᱱᱟᱭᱟ ᱩᱱᱤ ᱵᱚ ᱟᱹᱜᱩᱭᱮᱭᱟ᱾ ᱜᱟᱡᱟᱲ ᱚᱠᱟᱨᱮ, ᱫᱟᱨᱮ ᱨᱮ ᱫᱮᱡ ᱟᱠᱟᱱᱟ, ᱚᱸᱰᱮ ᱠᱷᱚᱱ ᱵᱚ ᱟᱹᱜᱩᱭᱮᱭᱟ ᱱᱤᱛᱚᱜ᱾ ᱟᱨ ᱧᱤᱫᱟᱹ ᱫᱚ ᱚᱠᱟ ᱠᱚᱨᱮᱢ ᱧᱟᱢᱮᱭᱟ ᱵᱤᱴᱤ ᱵᱟᱵᱟ ᱱᱤᱛᱚᱜ ᱫᱚ ᱢᱟᱥᱮ? ᱡᱟᱦᱟᱸ ᱨᱮᱜᱮ ᱵᱚ ᱧᱟᱢᱮᱭᱟ᱾ ᱟᱫᱚ ᱨᱟᱺᱰᱤ ᱥᱤᱢ ᱫᱚ ᱨᱟᱺᱰᱤ ᱵᱩᱰᱷᱤ ᱵᱚ ᱡᱚᱢ ᱦᱚᱪᱚᱭᱟ᱾ ᱦᱳᱭ, ᱜᱟᱱᱚᱜ ᱜᱮᱭᱟ᱾ ᱟᱡᱟᱜ ᱧᱩᱛᱩᱢ ᱛᱮ ᱵᱚ ᱟᱡᱟᱜ ᱧᱩᱛᱩᱢ ᱛᱮ ᱵᱚ ᱤᱭᱟᱹ ᱠᱟᱫᱮᱭᱟ᱾ ᱮ ᱵᱤᱴᱤ, ᱵᱤᱴᱤ ᱦᱳ, ᱫᱩ ᱵᱟᱠᱷᱟᱱ ᱢᱟ ᱜᱚᱲᱚᱢ ᱵᱩᱲᱦᱤ ᱧᱟᱢ ᱟᱹᱜᱩᱭ ᱢᱮ᱾ ᱚᱠᱟᱨᱮ ᱢᱮᱱᱟᱭᱟ? ᱚᱠᱟᱨᱮ ᱢᱮᱱᱟᱭᱟ? ᱢᱟᱢᱟ ᱟᱭᱳ, ᱚᱠᱟ ᱧᱤᱨ ᱮᱱᱟᱭ? ᱮ ᱵᱤᱴᱤ, ᱪᱟᱞᱟᱜ ᱢᱮ, ᱪᱟᱞᱟᱜ ᱢᱮ᱾ ᱦᱮᱸ, ᱤᱫᱤ ᱯᱮ, ᱤᱫᱤ ᱯᱮ᱾ ᱪᱟᱞᱟᱜ ᱢᱮ᱾ ᱦᱮᱸ, ᱛᱚᱵᱮ, ᱛᱚᱵᱮ, ᱫᱮᱞᱟ ᱵᱚᱱ ᱧᱮᱞᱮᱭᱟ, ᱚᱠᱟᱭ ᱮᱱᱟ? ᱫᱮᱞᱟ ᱛᱚᱵᱮ, ᱫᱮᱞᱟ, ᱫᱮᱞᱟ ᱯᱟᱸᱡᱟᱭᱟ᱾ ᱚᱠᱟᱭᱮᱱᱟᱢ ᱭᱳ? ᱚᱠᱟ ᱜᱟᱡᱟᱲ ᱨᱮ? ᱡᱟᱦᱟᱸ ᱠᱟᱱ ᱜᱮ, ᱵᱟᱠᱷᱟᱱ ᱟᱵᱚ ᱚᱠᱚᱭ ᱚᱲᱟᱜ ᱠᱚᱨᱮ ᱵᱟᱥᱟ ᱟᱠᱟᱱᱟᱭ? ᱡᱟᱦᱟᱸ ᱠᱟᱱ ᱵᱟᱠᱷᱟᱱ ᱟᱵᱚ ᱥᱟᱵ ᱵᱚᱱᱟ ᱢᱚᱬᱮ ᱦᱚᱲ᱾ ᱚᱱᱟ ᱜᱮᱛᱚ᱾ ᱟᱵᱚ ᱵᱚ ᱯᱷᱟᱥᱟ, ᱟᱹᱰᱤ ᱡᱳᱨ ᱵᱚ ᱯᱷᱟᱥᱟ᱾ ᱵᱟᱵᱚ ᱴᱷᱤᱠᱟᱹᱭᱟ, ᱟᱵᱚ ᱵᱟᱵᱚ ᱴᱷᱤᱠᱟᱹ ᱡᱚᱝ ᱠᱟᱱᱟ᱾ ᱦᱮᱸ, ᱛᱟᱦᱞᱮ ᱵᱟᱵᱚ ᱧᱟᱢᱮ ᱜᱮᱭᱟ ᱟᱵᱚ᱾ ᱦᱮᱸ, ᱧᱟᱢᱮ ᱜᱮᱭᱟ ᱵᱚᱱ᱾ ᱡᱟᱦᱟᱸ ᱜᱮ ᱚᱠᱚᱭ ᱚᱲᱟᱜ ᱠᱚᱨᱮ ᱱᱤᱛᱚᱜ ᱯᱷᱳᱱ ᱞᱟᱜᱟᱣ ᱢᱮ ᱢᱟ᱾ ᱚᱠᱟ ᱥᱮᱫ ᱢᱟ ᱯᱷᱳᱱ ᱞᱟᱜᱟᱣ ᱢᱮᱥᱮ ᱦᱟᱸᱰᱮ᱾ ᱚᱲᱟᱜ ᱨᱮ ᱯᱷᱳᱱ ᱞᱟᱜᱟᱣ ᱢᱮᱥᱮ, ᱦᱟᱸᱰᱮ ᱪᱟᱞᱟᱣ ᱮᱱᱟᱭ᱾ ᱫᱟᱫᱟ ᱛᱟᱠᱚ ᱚᱲᱟᱜ᱾ ᱫᱟᱫᱟ ᱛᱟᱠᱚ ᱚᱲᱟᱜ᱾ ᱦᱳᱭ ᱛᱚᱵᱮ᱾ ᱢᱟ, ᱯᱷᱳᱱ ᱞᱟᱜᱟᱣ ᱢᱮ᱾ ᱮᱠᱫᱚᱢ ᱩᱱᱤ ᱵᱟᱭ ᱜᱟᱱᱮᱜᱼᱟ, ᱩᱱᱤ ᱚᱠᱟ ᱞᱮᱠᱟ ᱮᱠᱫᱚᱢ ᱪᱮᱫ ᱩᱭᱦᱟᱹᱨ ᱛᱮ ᱪᱟᱞᱟᱣ ᱮᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ, ᱦᱮᱞᱳ, ᱚᱠᱚᱭ ᱫᱟᱫᱟ ᱪᱮ ᱜᱚ? ᱦᱮᱸ, ᱟᱭᱳᱭ ᱦᱮᱡ ᱞᱮᱱᱟ, ᱟᱫᱚ ᱪᱟᱞᱟᱣ ᱠᱟᱱᱟ ᱚᱲᱟᱜ᱾ ᱵᱟᱭ ᱪᱟᱞᱟᱣ ᱠᱟᱱᱟ᱾ ᱚᱱᱛᱮ ᱫᱚ ᱵᱟᱭ ᱪᱟᱞᱟᱣ ᱠᱟᱱᱟ, ᱵᱟᱭ ᱥᱮᱴᱮᱨ ᱟᱠᱟᱱᱟ᱾ ᱢᱟ ᱜᱚ, ᱚᱠᱟᱭᱮᱱᱟ ᱛᱚᱵᱮ? ᱦᱮᱸ? ᱚᱲᱟᱜ ᱨᱮ᱾ ᱢᱟ᱾ ᱵᱩᱰᱷᱤ ᱫᱚ᱾ ᱧᱮᱞᱮᱭᱟᱞᱮ ᱛᱚᱵᱮ ᱦᱟᱯᱮ᱾ ᱜᱚᱱᱰᱚᱜᱳᱞ ᱟᱠᱟᱱᱟ᱾ ᱜᱚᱱᱰᱚᱜᱳᱞ ᱧᱮᱞᱮ, ᱫᱮᱞᱟ ᱵᱚᱱ ᱧᱟᱢᱮ ᱜᱮᱭᱟ ᱛᱚᱵᱮ᱾ ᱵᱟᱹᱱᱩᱜ ᱮᱭᱟ, ᱫᱟᱫᱟᱭ ᱢᱮᱱᱟ ᱵᱟᱭ ᱥᱮᱴᱮᱨ᱾ ᱵᱟᱭ ᱥᱮᱴᱮᱨ ᱟᱠᱟᱱᱟ᱾ ᱦᱚᱸ᱾ ᱜᱟᱱ ᱟᱠᱟᱫ ᱵᱚ ᱛᱚᱵᱮ ᱮᱱᱠᱷᱟᱱ, ᱢᱟᱥᱮ᱾ ᱢᱟ, ᱟᱫᱚ ᱱᱩᱭ ᱥᱤᱢ ᱠᱷᱟᱹᱛᱤᱨ ᱛᱮᱜᱮ ᱯᱟᱞᱮᱱ ᱟᱸᱡᱚᱢ ᱠᱮᱜᱼᱟ ᱪᱮ ᱱᱩᱭ ᱨᱟᱹᱲᱤ ᱵᱩᱲᱦᱤ ᱢᱮᱱ ᱛᱮᱜᱮ ᱛᱚ ᱨᱟᱹᱲᱤ ᱵᱩᱲᱦᱤ ᱠᱚ ᱵᱩᱡᱷᱟᱹᱣ ᱠᱷᱟᱱ᱾ ᱢᱟ ᱥᱮ, ᱩᱱᱤ ᱥᱤᱢ ᱵᱚᱛᱚᱨ ᱛᱮ ᱱᱤᱛᱚᱜ ᱩᱴᱷᱟᱹᱣ ᱟᱠᱟᱱᱟ, ᱟᱡ ᱠᱚ ᱜᱚᱡᱮᱭᱟ ᱢᱮᱱᱛᱮ᱾ ᱢᱟ᱾ ᱢᱟ᱾ ᱦᱮᱴ, ᱩᱱᱟᱹᱜ ᱵᱚᱛᱚᱨ ᱮᱱᱟ ᱩᱱᱤ ᱚᱠᱟ ᱟᱨ ᱠᱚ ᱧᱟᱢᱮᱭᱟ᱾ ᱦᱟᱸᱰᱮ ᱯᱟᱞᱮ ᱠᱚ ᱵᱚᱛᱚᱨ ᱦᱚᱪᱚ ᱠᱟᱫᱮ ᱠᱷᱟᱱ᱾ ᱵᱟᱭ ᱵᱮᱱᱟᱣ᱾ ᱵᱟᱭ ᱵᱮᱱᱟᱣ ᱠᱚᱣᱟ᱾ ᱫᱮᱞᱟ ᱛᱚᱵᱮ ᱵᱟᱠᱷᱟᱱ ᱡᱟᱦᱟᱸ ᱨᱮᱵᱚᱱ ᱧᱟᱢᱮ ᱜᱮᱭᱟ᱾ ᱡᱚᱦᱟᱨ ᱜᱮ, ᱤᱧ ᱜᱮ ᱞᱟᱹᱠᱤ ᱢᱩᱨᱢᱩ, ᱟᱨ ᱟᱢ ᱫᱚ? ᱤᱧ ᱢᱚᱝᱜᱚᱞ ᱥᱟᱨᱫᱟ᱾ ᱢᱚᱝᱜᱚᱞ ᱥᱟᱨᱫᱟ᱾ ᱛᱚ ᱟᱹᱞᱤᱧ ᱱᱚᱣᱟ ᱵᱷᱤᱰᱤᱭᱳ ᱞᱤᱧ ᱵᱮᱱᱟᱣ ᱠᱟᱜᱼᱟ, ᱚᱠᱟ ᱞᱮᱠᱟ ᱯᱮ ᱵᱩᱡᱷᱟᱹᱣᱮᱫᱼᱟ? ᱛᱚ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ ᱪᱮᱱᱮᱞ ᱠᱚ, ᱯᱩᱨᱟᱹ ᱯᱟᱥᱱᱟᱣ ᱠᱟᱜ ᱯᱮ᱾ ᱟᱨ ᱱᱚᱝᱠᱟ ᱜᱮ ᱵᱷᱤᱰᱤᱭᱳ ᱠᱚ ᱵᱮᱱᱟᱣ ᱦᱩᱭᱩᱜᱼᱟ᱾ ᱟᱨ ᱡᱩᱫᱤ ᱵᱷᱤᱰᱤᱭᱳ ᱠᱚᱨᱮ ᱡᱟᱦᱟᱸ ᱜᱮ ᱵᱷᱩᱞ ᱟᱠᱟᱱᱟ, ᱛᱚᱵᱮ ᱤᱠᱟᱹ ᱠᱟᱹᱞᱤᱧ ᱯᱮ᱾ ᱤᱠᱟᱹ᱾ ᱦᱮᱸ, ᱤᱠᱟᱹ ᱠᱟᱹᱞᱤᱧ ᱯᱮ᱾ ᱛᱚ ᱱᱚᱣᱟ ᱵᱷᱤᱰᱤᱭᱳ ᱨᱮᱱᱟᱜ ᱢᱟᱱᱮ ᱫᱚ ᱱᱚᱣᱟ ᱠᱟᱱᱟ ᱠᱤ ᱡᱟᱦᱟᱸᱭ ᱜᱮ ᱚᱲᱟᱜ ᱨᱮᱱ ᱟᱭᱳ ᱛᱟᱠᱚ ᱢᱮᱱᱟᱜ ᱠᱚᱣᱟ, ᱜᱚᱜᱚ ᱛᱟᱠᱚ ᱢᱮᱱᱟᱜ ᱠᱚᱣᱟ, ᱩᱱᱠᱩ ᱥᱟᱞᱟᱜ ᱟᱞᱚ ᱯᱮ ᱱᱮᱭᱟᱜᱼᱟ, ᱦᱮᱸ ᱥᱮ᱾ ᱡᱩᱫᱤ ᱯᱮ ᱱᱮᱭᱟ ᱞᱮᱱᱠᱷᱟᱱ ᱱᱚᱜᱼᱚ ᱱᱚᱝᱠᱟ ᱜᱮ ᱟᱞᱮ ᱵᱷᱤᱰᱤᱭᱳ ᱵᱮᱱᱟᱣ ᱨᱮᱱᱟᱜ ᱢᱟᱠᱥᱚᱫ ᱫᱚ ᱱᱚᱣᱟ ᱜᱮ, ᱡᱟᱦᱟᱸ ᱟᱞᱚ ᱧᱤᱨ ᱟᱠᱚ, ᱦᱮᱸ ᱥᱮ, ᱡᱟᱦᱟᱸ ᱫᱚ ᱪᱚᱞᱚ ᱵᱩᱲᱦᱤ ᱦᱚᱲ ᱠᱟᱱᱟ ᱠᱚ, ᱮᱡᱮᱰ ᱦᱚᱲ ᱠᱟᱱᱟ ᱠᱚ, ᱢᱟᱱᱮ ᱵᱚᱭᱚᱥᱠᱚ ᱦᱚᱲ ᱠᱟᱱᱟ ᱠᱚ, ᱛᱚ ᱩᱱᱠᱩ ᱵᱩᱲᱦᱤ ᱡᱟᱦᱟᱸ ᱥᱮᱫ ᱠᱚ ᱪᱟᱞᱟᱣ ᱫᱟᱲᱮᱭᱟᱜᱼᱟ, ᱢᱟᱱᱮ ᱯᱟᱸᱡᱟ ᱦᱚᱸ ᱢᱩᱥᱠᱤᱞ ᱜᱮᱭᱟ᱾ ᱛᱚ ᱚᱱᱟ ᱵᱷᱤᱰᱤᱭᱳ, ᱱᱚᱣᱟ ᱫᱚ ᱢᱟᱱᱮ ᱚᱱᱟ ᱢᱤᱱᱤᱝ ᱫᱚ ᱱᱚᱣᱟ ᱠᱟᱱᱟ᱾ ᱛᱚ ᱱᱚᱣᱟ ᱜᱮ, ᱛᱚ ᱱᱚᱝᱠᱟ ᱜᱮ ᱟᱞᱚᱯᱮ ᱠᱟᱹᱢᱤᱭᱟ᱾ ᱛᱚ ᱟᱞᱮᱭᱟᱜ ᱢᱟᱱᱮ ᱢᱤᱫ ᱫᱤᱱ ᱢᱤᱫ ᱛᱟᱨᱟᱛᱮ ᱢᱤᱫᱴᱤᱡ ᱢᱮᱥᱮᱡᱚᱜ ᱠᱟᱱᱟ᱾ ᱛᱚ ᱴᱷᱤᱠ ᱜᱮᱭᱟ ᱜᱟᱭᱥ, ᱟᱨᱦᱚᱸ ᱱᱚᱝᱠᱟ ᱜᱮ ᱵᱷᱤᱰᱤᱭᱳ ᱠᱚ ᱵᱮᱱᱟᱣ ᱦᱩᱭᱩᱜᱼᱟ᱾ ᱴᱷᱤᱠ ᱜᱮᱭᱟ, ᱛᱚᱵᱮ ᱢᱟ ᱛᱚᱵᱮ ᱥᱟᱹᱜᱩᱱ ᱫᱟᱨᱟᱢ, ᱡᱚᱦᱟᱨ ᱜᱮ, ᱵᱟᱭ᱾